ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧᱟᱜ ᱡᱟᱦᱟᱸ ᱜᱟᱞᱢᱟᱨᱟᱣ ᱛᱮᱱᱟᱜ ᱥᱟᱛᱟᱢ ᱫᱚ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱢᱮᱱᱟᱜ ᱠᱟᱫᱟ ᱡᱮ ᱜᱟᱛᱷᱟᱢᱟᱞᱟ ᱠᱟᱹᱦᱱᱤ ᱯᱩᱛᱷᱤ ᱠᱷᱚᱱᱟᱜ ᱠᱟᱹᱦᱱᱤ ᱠᱚ ᱛᱮᱦᱮᱧ ᱫᱚᱵᱚᱱ ᱯᱟᱲᱦᱟᱜᱼᱟ, ᱦᱮᱸᱥᱮ᱾ ᱱᱚᱰᱮ ᱡᱟᱦᱟᱸ ᱠᱚ ᱠᱟᱹᱦᱱᱤ ᱢᱮᱱᱟᱜ ᱟᱠᱟᱫᱟ, ᱛᱤᱱᱟᱹᱜ ᱜᱟᱱ ᱠᱟᱹᱦᱱᱤ ᱢᱮᱱᱟᱜ ᱟᱠᱟᱫᱟ ᱱᱚᱣᱟ ᱠᱟᱹᱦᱱᱤ ᱨᱮ, ᱟᱨ ᱚᱱᱟ ᱠᱚᱜᱮ ᱵᱚᱱ ᱧᱮᱞᱟ᱾ ᱟᱨ ᱤᱱᱟᱹ ᱯᱚᱨᱚᱵᱚᱨᱛᱤ ᱨᱮ ᱚᱱᱟ ᱠᱟᱹᱦᱱᱤ ᱠᱚ ᱡᱚᱛᱚ ᱜᱮ ᱢᱤᱫ ᱢᱤᱫ ᱛᱮᱵᱚᱱ ᱯᱟᱲᱦᱟᱜᱼᱟ᱾ ᱟᱨ ᱡᱟᱦᱟᱸ ᱞᱮᱠᱟ ᱠᱩᱠᱞᱤ ᱛᱮᱞᱟ ᱠᱚ ᱟᱹᱜᱩ ᱦᱩᱭᱩᱜ ᱠᱟᱱᱟ ᱵᱷᱤᱰᱤᱭᱳ ᱛᱟᱞᱟᱛᱮ, ᱚᱱᱠᱟᱜᱮ ᱥᱟᱱᱟᱢ ᱠᱩᱠᱞᱤ ᱨᱮᱱᱟᱜ, ᱥᱟᱱᱟᱢ ᱠᱟᱹᱦᱱᱤ ᱨᱮᱱᱟᱜ ᱠᱩᱠᱞᱤ ᱠᱚ ᱦᱤᱡᱩᱜᱼᱟ ᱵᱷᱤᱰᱤᱭᱳ ᱛᱟᱞᱟᱛᱮ᱾ ᱱᱚᱰᱮ ᱡᱩᱫᱤ ᱡᱟᱦᱟᱸ ᱱᱚᱣᱟ ᱯᱩᱛᱷᱤ ᱡᱟᱦᱟᱸ ᱴᱷᱮᱱ ᱢᱮᱱᱟᱜ ᱟᱠᱟᱫ ᱛᱟ ᱥᱟᱨ ᱵᱟᱹᱱᱩᱜ ᱠᱷᱟᱱ ᱱᱚᱣᱟ ᱯᱩᱛᱷᱤ ᱨᱮᱱᱟᱜ ᱡᱟᱦᱟᱸ ᱱᱚᱣᱟ ᱯᱷᱨᱚᱱᱴ ᱯᱮᱡᱽ ᱠᱟᱱᱟ, ᱱᱚᱝᱠᱟ ᱚᱞ ᱢᱮᱱᱟᱜᱼᱟ ᱡᱮ ᱜᱟᱛᱷᱟᱣ ᱢᱟᱞᱟ, ᱦᱮᱸᱥᱮ᱾ ᱛᱚ ᱱᱚᱣᱟ ᱦᱩᱭᱩᱜ ᱠᱟᱱᱟ ᱠᱟᱹᱦᱱᱤ ᱯᱩᱛᱷᱤ ᱨᱮᱱᱟᱜ ᱡᱟᱦᱟᱸ ᱯᱷᱨᱚᱱᱴ ᱯᱮᱡᱽ ᱠᱟᱱᱟ᱾ ᱟᱨ ᱱᱚᱣᱟ ᱯᱩᱛᱷᱤ ᱫᱚ ᱡᱟᱦᱟᱸ ᱫᱚ ᱱᱚᱰᱮ ᱧᱮᱞ ᱞᱮᱠᱷᱟᱱ ᱵᱚᱱ ᱡᱮ ᱱᱚᱣᱟ ᱫᱚ ᱚᱠᱚᱭᱟᱜ ᱠᱟᱱᱟ, ᱡᱮ ᱱᱚᱣᱟ ᱨᱮ 10ᱴᱤ ᱠᱟᱹᱦᱱᱤ ᱢᱮᱱᱟᱜ ᱟᱠᱟᱫᱟ, ᱦᱮᱸ ᱥᱮ᱾ 10ᱴᱤ ᱠᱟᱹᱦᱱᱤ ᱱᱚᱰᱮ ᱞᱮᱫᱟᱭ, 10 ᱠᱟᱹᱦᱱᱤ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱣᱟ ᱯᱩᱛᱷᱤ ᱨᱮ, ᱡᱮ ᱥᱟᱯᱲᱟᱣᱤᱡ ᱚᱠᱚᱭ ᱠᱟᱱᱟᱭ, ᱡᱮ ᱱᱤᱨᱢᱚᱞ ᱵᱤ ᱠᱮ ᱥᱚᱨᱮᱱ, ᱦᱮᱸ ᱥᱮ᱾ ᱟᱨ ᱱᱚᱣᱟ ᱠᱟᱹᱦᱱᱤ ᱠᱚᱵᱚᱱ ᱧᱮᱞᱟ ᱡᱮ ᱚᱠᱟ ᱠᱚ ᱪᱮᱫ ᱪᱮᱫ ᱠᱟᱹᱦᱱᱤ ᱱᱚᱰᱮ ᱵᱟᱰᱟᱭ ᱧᱟᱢᱚᱜ ᱠᱟᱱᱟ ᱥᱮ ᱢᱮᱱᱟᱜ ᱟᱠᱟᱫᱟ ᱱᱚᱣᱟ ᱠᱟᱹᱦᱱᱤ ᱨᱮ, ᱚᱱᱟ ᱠᱟᱹᱦᱱᱤ ᱠᱚ ᱨᱮᱱᱟᱜ ᱧᱩᱛᱩᱢ ᱟᱨ ᱚᱠᱚᱭ ᱠᱚ ᱱᱚᱣᱟ ᱠᱟᱹᱦᱱᱤ ᱫᱚᱠᱚ ᱜᱟᱵᱟᱱ ᱟᱠᱟᱫᱟ᱾ ᱠᱤᱱᱛᱩ ᱱᱚᱣᱟ ᱫᱚ ᱥᱩᱫᱷᱩ ᱢᱤᱫᱴᱟᱝ ᱪᱤᱠᱟᱹ, ᱢᱟᱱᱮ ᱛᱩᱢᱟᱹᱞ ᱠᱟᱹᱦᱱᱤ ᱯᱩᱛᱷᱤ ᱞᱮᱠᱟᱛᱮ ᱞᱟᱹᱭ ᱜᱟᱱᱚᱜᱼᱟ, ᱡᱮ ᱱᱚᱣᱟ ᱫᱚ ᱢᱤᱫᱴᱟᱝ ᱚᱱᱚᱬᱦᱤᱭᱟᱹ, ᱚᱱᱚᱬᱦᱮ ᱤᱧ ᱞᱟᱹᱭ, ᱠᱟᱹᱦᱱᱤ ᱯᱩᱛᱷᱤ ᱫᱚ ᱵᱟᱝ ᱠᱟᱱᱟ, ᱦᱮᱸ ᱥᱮ᱾ ᱱᱚᱣᱟ ᱡᱩᱫᱤ ᱥᱩᱪᱤ ᱥᱟᱠᱟᱢ ᱯᱮ ᱧᱮᱞᱟ ᱟᱨ ᱚᱸᱰᱮ ᱯᱮ ᱵᱩᱡᱷᱟᱹᱣ ᱫᱟᱲᱮᱭᱟᱜᱼᱟ ᱡᱮ ᱚᱠᱚᱭ ᱚᱠᱚᱭ ᱚᱱᱚᱞᱤᱭᱟᱹ ᱠᱚ ᱥᱮ ᱠᱟᱹᱦᱱᱤᱠᱟᱨ ᱠᱚ ᱱᱚᱣᱟ ᱢᱮᱱᱟᱜ ᱟᱠᱟᱫ ᱠᱚᱣᱟ ᱮᱵᱚᱝ ᱟᱠᱚᱣᱟᱜ ᱠᱟᱹᱦᱱᱤ ᱨᱮᱱᱟᱜ ᱪᱮᱫ ᱧᱩᱛᱩᱢ ᱠᱟᱱᱟ, ᱦᱮᱸ ᱥᱮ᱾ ᱛᱚ ᱡᱟᱦᱟᱸᱭ ᱠᱚ ᱮᱠᱷᱚᱱᱳ ᱟᱹᱣᱨᱤ ᱯᱮ ᱡᱚᱭᱮᱱᱚᱜ ᱛᱟᱵᱚᱱᱟ ᱞᱟᱭᱤᱵᱷ ᱨᱮ, ᱞᱚᱜᱚᱱ ᱞᱚᱜᱚᱱ ᱡᱚᱭᱮᱱᱚᱜ ᱛᱟᱵᱚᱱ ᱯᱮ᱾ ᱟᱨ ᱤᱱᱟᱹ ᱯᱚᱨᱮ ᱜᱮ ᱱᱚᱣᱟ ᱠᱟᱹᱦᱱᱤ ᱯᱟᱲᱦᱟᱣ ᱟᱠᱷᱲᱟ ᱟᱵᱚ ᱵᱚᱱ ᱪᱤᱠᱟᱹᱭᱟ, ᱮᱛᱚᱦᱚᱵᱟ᱾ ᱛᱚ ᱡᱟᱭᱦᱳᱠ, ᱞᱟᱛᱟᱨ ᱨᱮᱵᱚᱱ ᱧᱮᱞᱟ ᱡᱮ ᱢᱤᱢᱤᱫᱴᱟᱝ ᱠᱟᱹᱦᱱᱤ ᱠᱚ ᱡᱟᱦᱟᱸ ᱢᱮᱱᱟᱜ ᱟᱠᱟᱫᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱩᱱᱩᱫᱩᱜ ᱥᱟᱠᱟᱢ ᱥᱮ ᱥᱩᱪᱤᱥ ᱯᱚᱛᱨᱚ ᱡᱟᱦᱟᱸ ᱠᱟᱱᱟ, ᱡᱮ ᱱᱚᱣᱟ ᱞᱮᱠᱟᱛᱮ ᱱᱚᱰᱮ ᱡᱟᱦᱟᱸ ᱠᱟᱹᱦᱱᱤ ᱠᱚ ᱧᱮᱞᱚᱜ ᱠᱟᱱᱟ, ᱱᱚᱣᱟ ᱠᱟᱹᱦᱱᱤ ᱠᱚᱫᱚ ᱧᱮᱞ ᱛᱟᱵᱚᱱ ᱯᱮ, ᱯᱳᱭᱞᱳ ᱨᱮ ᱢᱮᱱᱟᱜ ᱠᱟᱫᱟ ᱦᱤᱥᱟᱹᱵ, ᱦᱮᱸ, ᱢᱤᱞᱣᱟᱹ ᱥᱟᱨᱟ, ᱵᱳᱨᱳ ᱫᱤᱫᱤ, ᱜᱟᱹᱲᱤ ᱵᱟᱹᱦᱩ, ᱫᱤᱜᱽᱫᱷᱟ, ᱠᱟᱨᱟᱢ ᱰᱟᱹᱨ, ᱠᱟᱨᱟᱢ ᱰᱟᱹᱨ, ᱢᱤᱫ ᱴᱷᱚᱯ ᱢᱮᱫ ᱫᱟᱜ, ᱛᱟᱯᱚᱨᱮ ᱱᱮᱣᱛᱟ ᱵᱟᱨᱮᱛᱮ, ᱛᱟᱯᱚᱨᱮ ᱢᱩᱨᱩᱞᱤ ᱢᱩᱱᱰᱩ ᱟᱨ ᱥᱚᱱᱟ, ᱦᱮᱸᱥᱮ᱾ ᱱᱚᱣᱟ ᱠᱚ ᱠᱟᱹᱦᱱᱤ ᱠᱚ ᱱᱚᱰᱮ ᱧᱮᱞ ᱛᱟᱵᱚᱱ ᱯᱮ ᱡᱮ, ᱟᱨ ᱚᱱᱟ ᱨᱮᱱ ᱡᱟᱦᱟᱸᱭ ᱠᱟᱹᱦᱱᱤᱠᱟᱨ ᱠᱟᱱᱟ ᱠᱚ, ᱩᱱᱠᱩ ᱫᱚ ᱢᱤᱫ ᱦᱚᱲᱟᱜ ᱧᱩᱛᱩᱢ ᱫᱚ ᱠᱤᱱᱛᱩ ᱱᱚᱰᱮ ᱵᱟᱵᱚᱱ ᱧᱮᱞ ᱮᱫᱟ᱾ ᱡᱮᱦᱮᱛᱩ ᱱᱚᱣᱟ ᱫᱚ ᱢᱤᱫᱴᱟᱝ, ᱯᱳᱭᱞᱳ ᱨᱮ ᱡᱟᱦᱟᱸᱧ ᱞᱟᱹᱭ ᱠᱮᱫᱟ, ᱱᱚᱣᱟ ᱫᱚ ᱢᱤᱫᱴᱟᱝ ᱡᱟᱦᱟᱸ ᱠᱟᱹᱦᱱᱤ ᱛᱩᱢᱟᱹᱞ ᱯᱩᱛᱷᱤ ᱠᱟᱱᱟ᱾ ᱛᱩᱢᱟᱹᱞ ᱠᱟᱛᱮ ᱱᱚᱣᱟ ᱠᱟᱹᱦᱱᱤ ᱠᱚ ᱱᱚᱣᱟ ᱢᱤᱫᱴᱟᱝ ᱯᱩᱛᱷᱤ ᱞᱮᱠᱟᱛᱮ ᱩᱰᱩᱝ ᱠᱟᱱᱟ᱾ ᱯᱨᱚᱛᱤᱴᱤ ᱠᱟᱹᱦᱱᱤ ᱨᱮᱱ ᱠᱟᱹᱦᱱᱤᱠᱟᱨ ᱥᱮ ᱚᱱᱚᱞᱤᱭᱟᱹ ᱠᱚᱫᱚ ᱪᱤᱠᱟᱹᱜ ᱠᱟᱱᱟ, ᱟᱞᱟᱫᱟ ᱜᱮᱭᱟ ᱠᱚ᱾ ᱡᱩᱫᱤ ᱥᱚᱱᱟ ᱨᱮᱱ ᱵᱚᱱ ᱧᱮᱞ ᱠᱚᱣᱟ, ᱡᱮ ᱥᱚᱱᱟ ᱨᱮᱱ ᱠᱟᱱᱟᱭ ᱠᱟᱨᱟᱢ ᱰᱟᱹᱨ, ᱡᱟᱦᱟᱸ ᱫᱚ ᱢᱤᱫᱴᱟᱝ ᱵᱟᱦᱟ ᱨᱮᱱᱟᱜ ᱧᱩᱛᱩᱢ ᱛᱮ ᱱᱚᱣᱟ ᱠᱟᱹᱦᱱᱤ ᱫᱚ ᱚᱞ ᱟᱠᱟᱫᱟᱭ, ᱠᱟᱨᱟᱢ ᱰᱟᱹᱨ᱾ ᱛᱟᱨᱯᱚᱨᱮ ᱦᱩᱭᱩᱜ ᱠᱟᱱᱟ ᱢᱩᱨᱞᱤ ᱢᱩᱱᱰᱩ, ᱢᱮᱱᱫᱚ ᱞᱟᱝᱛᱤᱛᱤ᱾ ᱱᱮᱣᱛᱟ ᱵᱟᱨᱮᱛᱮ ᱡᱟᱦᱟᱸ ᱵᱚᱱ ᱧᱮᱞ ᱮᱫᱟ ᱡᱮ ᱯᱩᱨᱩᱫᱷᱩᱞ, ᱦᱮᱸ ᱥᱮ, ᱱᱚᱣᱟ ᱦᱚᱸ ᱵᱟᱦᱟ ᱨᱮᱱᱟᱜ ᱧᱩᱛᱩᱢ ᱛᱮ ᱚᱞ ᱞᱮᱫᱟᱭ᱾ ᱢᱤᱫ ᱴᱷᱚᱯ ᱢᱮᱫ ᱫᱟᱜ, ᱵᱤ ᱢᱩᱨᱢᱩ, ᱱᱚᱣᱟ ᱨᱮᱱ ᱚᱱᱚᱞᱤᱭᱟᱹ ᱥᱮ ᱠᱟᱹᱦᱱᱤᱠᱟᱨ ᱠᱟᱱᱟᱭ᱾ ᱛᱟᱨᱯᱚᱨᱮ ᱡᱩᱫᱤ ᱵᱚᱱ ᱧᱮᱞᱟ ᱠᱟᱨᱟᱢ ᱰᱟᱹᱨ, ᱠᱟᱨᱟᱢ ᱰᱟᱹᱨ ᱢᱤᱫᱴᱟᱝ ᱠᱟᱹᱦᱱᱤ ᱧᱩᱛᱩᱢ ᱜᱮ ᱠᱟᱱᱟ᱾ ᱟᱨ ᱠᱟᱨᱟᱢ ᱰᱟᱹᱨ ᱵᱟᱱᱟᱱ ᱛᱮᱜᱮ ᱱᱚᱣᱟ ᱠᱟᱹᱦᱱᱤ ᱚᱞᱮᱫ ᱠᱟᱱᱟ᱾ ᱫᱤᱜᱽᱫᱷᱟᱹ ᱡᱟᱦᱟᱸ ᱫᱚ ᱱᱚᱰᱮ ᱵᱚᱱ ᱧᱮᱞᱟ, ᱫᱤᱜᱽᱫᱷᱟᱹ ᱦᱚᱸ ᱡᱩᱫᱤ ᱵᱚᱱ ᱧᱮᱞᱟ ᱟᱨ ᱟᱨ ᱦᱮᱢᱵᱨᱚᱢ ᱚᱱᱚᱞᱤᱭᱟᱹ ᱞᱮᱠᱟᱛᱮ ᱢᱮᱱᱟᱭ ᱠᱟᱫᱮᱭᱟᱭ᱾ ᱤᱱᱟᱹ ᱯᱚᱨᱮ ᱡᱩᱫᱤ ᱵᱚᱱ ᱧᱮᱞᱟ ᱜᱟᱹᱲᱤ ᱵᱟᱹᱦᱩ, ᱦᱮᱸ, ᱤ ᱦᱮᱢᱵᱨᱚᱢ, ᱜᱟᱹᱲᱤ ᱵᱟᱹᱦᱩ ᱨᱮᱱ ᱡᱟᱦᱟᱸ ᱠᱟᱹᱦᱱᱤ ᱨᱮᱱ ᱚᱱᱚᱞᱤᱭᱟᱹ ᱫᱚ ᱦᱩᱭᱩᱜ ᱠᱟᱱᱟ ᱥᱮ ᱠᱟᱹᱦᱱᱤᱠᱟᱨ ᱫᱚ ᱦᱩᱭᱩᱜ ᱠᱟᱱᱟ ᱤ ᱦᱮᱢᱵᱨᱚᱢ᱾ ᱦᱮᱸ, ᱤᱱᱟᱹ ᱯᱚᱨᱮ ᱡᱩᱫᱤ ᱵᱚᱱ ᱧᱮᱞᱟ ᱪᱮᱛᱟᱱ ᱥᱮᱫ ᱡᱟᱦᱟᱸ ᱫᱚ ᱢᱮᱱᱟᱜ ᱟᱠᱟᱫᱟ ᱡᱮ ᱵᱚᱲᱚ ᱫᱤᱫᱤ, ᱢᱮᱱᱫᱚ ᱢᱟᱱᱤᱠ ᱪᱟᱸᱫᱽ ᱦᱟᱸᱥᱫᱟᱣᱟᱜ ᱱᱚᱣᱟ ᱜᱟᱵᱟᱱ ᱠᱟᱱᱟ᱾ ᱟᱨ ᱢᱤᱞᱣᱟᱹ ᱥᱟᱨᱟ ᱫᱚ ᱦᱩᱭᱩᱜ ᱠᱟᱱᱟ ᱮᱥ ᱰᱤ ᱵᱮᱥᱨᱟ ᱜᱚᱢᱠᱮᱭᱟᱜ ᱚᱞ ᱠᱟᱹᱦᱱᱤ᱾ ᱟᱨ ᱦᱤᱥᱟᱹᱵ ᱫᱚ ᱦᱩᱭᱩᱜ ᱠᱟᱱᱟ ᱢᱟᱨᱥᱟᱞ ᱫᱩᱛ, ᱱᱚᱣᱟ ᱫᱚ ᱵᱟᱦᱱᱟ ᱧᱩᱛᱩᱢ ᱠᱟᱱ ᱛᱟᱭᱟ, ᱚᱱᱟᱛᱮ ᱡᱟᱦᱟᱸ ᱚᱞᱮᱫ ᱠᱟᱱᱟᱭ᱾ ᱮᱵᱚᱝ ᱯᱳᱭᱞᱳ ᱜᱮ ᱱᱚᱣᱟ ᱦᱤᱥᱟᱹᱵ ᱠᱟᱹᱦᱱᱤ ᱫᱚ ᱢᱮᱱᱟᱜ ᱟᱠᱟᱫᱟ, ᱥᱮ ᱱᱚᱣᱟ ᱠᱟᱹᱦᱱᱤ ᱜᱮᱵᱚᱱ ᱯᱟᱲᱦᱟᱣᱟ ᱛᱮᱦᱮᱧ ᱫᱚ, ᱦᱮᱸ ᱥᱮ᱾ ᱦᱤᱥᱟᱹᱵ ᱡᱟᱦᱟᱸ ᱠᱟᱹᱦᱱᱤ ᱠᱟᱱᱟ, ᱮᱵᱚᱝ ᱱᱚᱣᱟ ᱨᱮ ᱡᱚᱛᱚ ᱜᱩᱞᱟᱹ ᱠᱟᱹᱦᱱᱤ ᱠᱚ ᱱᱚᱰᱮ ᱵᱚᱱ ᱧᱮᱞ ᱮᱫᱟ, 10 ᱜᱚᱴᱟᱝ ᱠᱟᱹᱦᱱᱤ᱾ ᱮᱵᱚᱝ ᱱᱚᱣᱟ ᱥᱟᱱᱟᱢ ᱠᱟᱹᱦᱱᱤ ᱠᱚᱨᱮ ᱜᱮ ᱪᱤᱠᱟᱹ ᱡᱮ ᱱᱚᱣᱟ ᱯᱩᱛᱷᱤ ᱨᱮ ᱡᱟᱦᱟᱸ ᱠᱟᱹᱦᱱᱤ ᱠᱚ ᱚᱞ ᱢᱮᱱᱟᱜ ᱟᱠᱟᱫᱟ, ᱱᱚᱣᱟ ᱫᱚ ᱠᱤᱱᱛᱩ ᱡᱟᱦᱟᱸ ᱫᱚᱵᱚᱱ ᱞᱟᱹᱭᱫᱟ ᱡᱮ ᱨᱳᱢᱟᱱ ᱪᱤᱠᱤᱛᱮ, ᱦᱮᱸ ᱥᱮ᱾ ᱨᱳᱢᱟᱱ ᱪᱤᱠᱤᱛᱮ ᱱᱚᱣᱟ ᱠᱟᱹᱦᱱᱤ ᱠᱚᱫᱚ ᱚᱞ ᱢᱮᱱᱟᱜ ᱟᱠᱟᱫᱟ᱾ ᱟᱨ ᱚᱱᱟ ᱞᱮᱠᱟᱛᱮ ᱡᱮ ᱯᱟᱲᱦᱟᱣ ᱟᱵᱚᱱ, ᱟᱨ ᱡᱟᱦᱟᱸᱭ ᱠᱚ ᱨᱳᱢᱟᱱ ᱛᱮ ᱪᱮᱫᱠᱟ ᱥᱟᱱᱛᱟᱲᱤ ᱚᱞ ᱜᱟᱱᱚᱜᱼᱟ ᱥᱮ ᱚᱞ ᱟᱠᱟᱫᱟ ᱠᱚ, ᱚᱱᱟ ᱠᱚᱵᱚᱱ ᱧᱮᱞᱟ᱾ ᱡᱮᱦᱮᱛᱩ ᱟᱵᱚ ᱡᱩᱫᱤ ᱵᱚᱱ ᱧᱮᱞᱟ ᱡᱮ ᱟᱵᱚᱣᱟᱜ ᱯᱳᱭᱞᱳ ᱡᱟᱦᱟᱸ ᱥᱟᱱᱛᱟᱲᱤ ᱥᱟᱶᱦᱮᱫ ᱡᱮ ᱱᱚᱰᱮ ᱵᱚᱱ ᱧᱮᱞ ᱮᱫᱟ ᱡᱮ ᱦᱤᱥᱟᱹᱵ ᱢᱟᱨᱥᱟᱞ ᱫᱩᱛ, ᱡᱮ ᱡᱟᱦᱟᱸ ᱫᱚ ᱨᱳᱢᱟᱱ ᱛᱮ ᱚᱞ ᱢᱮᱱᱟᱜ ᱟᱠᱟᱫᱟ ᱮᱵᱚᱝ ᱨᱳᱢᱟᱱ ᱛᱮ ᱯᱟᱲᱦᱟᱣ ᱪᱮᱫ ᱞᱮᱠᱟ, ᱫᱚ ᱟᱨ ᱨᱳᱢᱟᱱ ᱚᱞ ᱚᱠᱟ ᱞᱮᱠᱟ ᱦᱩᱭ ᱫᱟᱲᱮᱭᱟᱜᱼᱟ, ᱱᱚᱣᱟ ᱠᱚ, ᱱᱚᱣᱟ ᱠᱟᱹᱦᱱᱤ ᱯᱮ ᱯᱟᱲᱦᱟᱣ ᱞᱮᱠᱷᱟᱱ ᱱᱚᱰᱮ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱛᱚᱵᱮ ᱱᱚᱣᱟ ᱠᱟᱹᱦᱱᱤ ᱵᱚᱱ ᱯᱟᱲᱦᱟᱣᱟ ᱮᱵᱚᱝ ᱯᱟᱲᱦᱟᱣ ᱠᱟᱛᱮ ᱠᱟᱹᱦᱱᱤ ᱨᱮᱱᱟᱜ ᱥᱟᱛᱟᱢ ᱥᱮ ᱵᱤᱥᱚᱭ ᱵᱚᱥᱛᱩ ᱠᱚᱫᱚ ᱵᱚᱱ ᱵᱟᱰᱟᱭᱟ᱾ ᱯᱳᱭᱞᱳ ᱨᱮ ᱡᱟᱦᱟᱸ ᱱᱚᱰᱮ ᱞᱟᱹᱭ ᱫᱟᱭ ᱡᱮ ᱰᱟᱹᱵᱽᱨᱟᱹ ᱥᱟᱯᱷᱟ ᱠᱟᱛᱮᱫ ᱛᱤᱱᱨᱮ ᱥᱳᱱᱟ ᱟᱹᱠᱤᱱᱟᱜ ᱜᱤᱛᱤᱡ ᱠᱷᱟᱹᱰᱭᱟᱹ ᱵᱚᱞᱚᱭᱮᱱᱟ, ᱩᱱᱫᱚ ᱮᱱᱮᱜᱮ ᱟᱸᱜᱟ ᱜᱚᱫ ᱟᱠᱟᱱᱟ᱾ ᱦᱮᱸ, ᱧᱮᱞ ᱠᱮᱫᱮᱭᱟᱭ ᱟᱡ ᱡᱟᱶᱟᱭ ᱥᱚᱦᱟᱱ ᱫᱚ ᱩᱱᱨᱮ ᱟᱹᱰᱤ ᱟᱸᱴ ᱩᱫᱩᱨᱮᱫ ᱛᱩᱞᱩᱡ ᱡᱟᱹᱯᱤᱫ ᱟᱠᱟᱫ ᱜᱮᱭᱟ᱾ ᱦᱮᱸᱥᱮ? ᱠᱷᱟᱱ ᱥᱳᱱᱟ ᱫᱚ ᱟᱹᱰᱤ ᱢᱚᱡᱮ ᱦᱚᱨᱚᱜ ᱵᱟᱰᱟᱭᱮᱱᱟ ᱟᱨ ᱨᱚᱜ ᱨᱟᱹᱠᱤᱡ ᱮᱱᱟ᱾ ᱦᱮᱸᱥᱮ? ᱟᱹᱠᱤᱱᱟᱜ ᱵᱟᱯᱞᱟ ᱫᱤᱱ ᱨᱮᱭᱟᱜ ᱯᱷᱳᱴᱳ ᱠᱚ, ᱚᱠᱟ ᱫᱚ ᱵᱷᱤᱛᱨᱤ ᱮᱠᱞᱟ, ᱚᱠᱟ ᱴᱷᱮᱱ ᱠᱷᱚᱱ ᱚᱱᱟ ᱫᱚ ᱛᱤᱭᱳᱜ ᱯᱷᱮᱰ ᱠᱮᱫᱟ᱾ ᱟᱹᱰᱤ ᱢᱚᱡᱽ ᱡᱚᱛᱚᱱᱮ ᱡᱚᱫ ᱥᱟᱯᱷᱟ ᱠᱮᱫᱟ ᱟᱨᱮ ᱚᱱᱟ ᱫᱚ ᱟᱨᱦᱚᱸ ᱯᱟᱹᱦᱤᱞ ᱴᱷᱮᱱ ᱜᱮ ᱡᱟᱭᱜᱟᱭ ᱛᱟᱺᱜᱩ ᱠᱮᱫᱟ᱾ ᱤᱱᱟᱹ ᱠᱟᱛᱮᱫ ᱯᱞᱟᱥᱴᱤᱠ ᱠᱚ ᱵᱮᱱᱟᱣ ᱟᱠᱟᱫ ᱢᱤᱫᱴᱮᱱ ᱟᱹᱰᱤ ᱢᱚᱡᱽ ᱵᱟᱦᱟ ᱱᱤᱨᱟᱹᱭ ᱚᱱᱟ ᱥᱟᱡᱟᱣ ᱠᱟᱛᱮᱫ ᱠᱷᱟᱱ ᱛᱷᱚᱲᱟ ᱯᱷᱨᱚᱢᱚᱱᱟᱠ ᱢᱮᱛᱟᱜ ᱢᱮ ᱵᱚᱞᱚᱱ ᱫᱩᱨᱟ ᱴᱷᱮᱱ᱾ ᱯᱟᱹᱪᱷᱞᱟᱹ ᱥᱮᱫ ᱠᱟᱛᱮᱫ ᱚᱱᱟ ᱟᱹᱨᱤᱵᱟᱸᱫᱤ ᱠᱮᱜᱼᱟ᱾ ᱟᱹᱰᱤ ᱢᱚᱡᱽ ᱮ ᱧᱮᱞ ᱠᱮᱫ ᱠᱷᱟᱱ ᱨᱟᱹᱥᱠᱟᱹᱛᱮ ᱢᱩᱞᱩᱡ ᱢᱮᱱᱛᱮᱭ ᱞᱟᱸᱫᱟ ᱠᱮᱜᱼᱟ᱾ ᱟᱫᱚ ᱟᱡ ᱡᱟᱶᱟᱭ ᱵᱮᱨᱮᱫ ᱞᱟᱹᱜᱤᱫ ᱟᱹᱠᱤᱱᱟᱜ ᱮᱛᱮᱫ ᱥᱮᱱᱮ ᱞᱟᱦᱟ ᱤᱫᱤᱭᱮᱱᱟ᱾ ᱟᱴᱮᱫ ᱥᱮᱫ, ᱢᱮᱱᱫᱚ ᱟᱴᱮᱫ ᱥᱮᱫ ᱮ ᱞᱟᱦᱟ ᱤᱫᱤᱭᱮᱱᱟ᱾ ᱛᱚ ᱛᱟᱨᱯᱚᱨᱮ ᱪᱮᱫ ᱞᱮᱫᱟᱭ? ᱮᱱᱛᱮ ᱥᱳᱦᱚᱢ ᱫᱚ ᱩᱱᱨᱮ ᱦᱚᱸ ᱟᱹᱰᱤ ᱟᱸᱴᱮ ᱩᱫᱩᱨ ᱠᱟᱱ ᱛᱟᱦᱮᱸ ᱠᱟᱱᱟ᱾ ᱦᱮᱸᱥᱮ? ᱛᱟᱨᱯᱚᱨᱮ ᱥᱳᱱᱟ ᱫᱚ ᱟᱴᱮᱫ ᱨᱮ ᱟᱡ ᱡᱟᱶᱟᱭ ᱯᱷᱮᱰ ᱨᱮᱭ ᱫᱩᱲᱩᱵ ᱮᱱᱟ ᱟᱨ ᱩᱱᱤᱭᱟᱜ ᱡᱟᱹᱯᱤᱫ ᱨᱮᱭᱟᱜ ᱫᱷᱚᱨᱚᱱ ᱛᱮ ᱧᱮᱞᱛᱮ ᱵᱤᱱ ᱞᱟᱸᱫᱟ ᱛᱮ ᱫᱚ ᱵᱟᱭ ᱛᱟᱦᱮᱸ ᱫᱟᱲᱮᱭᱟᱫᱟ᱾ ᱛᱚ ᱡᱟᱦᱟᱸ ᱫᱚ ᱟᱡ ᱡᱟᱶᱟᱭ ᱩᱫᱩᱨᱮᱫ ᱠᱟᱱᱟ, ᱡᱟᱹᱯᱤᱫ ᱟᱠᱟᱫᱟᱭ ᱟᱡ ᱫᱚ, ᱠᱤᱱᱛᱩ ᱢᱟᱲᱟᱝ ᱨᱮ ᱵᱮᱨᱮᱫ ᱟᱠᱟᱱᱟᱭ ᱟᱨ ᱟᱡ ᱡᱟᱶᱟᱭ ᱡᱟᱦᱟᱸ ᱩᱫᱩᱨ ᱚᱱᱟ ᱧᱮᱞᱛᱮ ᱞᱟᱸᱫᱟᱭᱮᱫ ᱠᱟᱱᱟ᱾ ᱤᱱᱟᱹ ᱯᱚᱨᱮ ᱥᱳᱱᱟ ᱪᱮᱫ ᱮ ᱞᱟᱹᱭᱫᱟ ᱡᱮ ᱥᱳᱱᱟ ᱫᱚ ᱟᱴᱮᱫ ᱨᱮ ᱟᱡ ᱡᱟᱶᱟᱭ ᱯᱷᱮᱰ ᱨᱮ ᱫᱩᱲᱩᱵ ᱮᱱᱟ ᱟᱨ ᱩᱱᱤᱭᱟᱜ ᱡᱟᱹᱯᱤᱫ ᱨᱮᱭᱟᱜ ᱫᱷᱚᱨᱚᱱ ᱧᱮᱞᱛᱮ ᱪᱤᱠᱟᱹ ᱞᱟᱸᱫᱟ ᱠᱮᱫᱟᱭ᱾ ᱦᱮᱸ, ᱠᱷᱟᱱ ᱡᱮ ᱥᱳᱯᱳ ᱴᱷᱮᱞᱟᱣ ᱧᱚᱜ ᱠᱮᱫᱮ ᱛᱮ ᱢᱮᱱ ᱠᱮᱫᱟᱭ, "ᱮᱭ, ᱟᱨ ᱛᱤᱱ ᱜᱷᱟᱹᱲᱤᱡ ᱮᱢ ᱡᱟᱹᱯᱤᱫᱟ? ᱵᱮᱨᱮᱫ ᱢᱮ, ᱟᱸᱜᱟ ᱢᱟᱨᱥᱟᱞᱮᱱ ᱢᱟ, ᱵᱮᱨᱮᱫ ᱢᱮ᱾" ᱛᱚ ᱱᱚᱝᱠᱟ ᱵᱮᱨᱮᱫ ᱨᱮᱱᱟᱜ ᱮ ᱪᱮᱥᱴᱟᱭᱮᱫᱟ ᱥᱮ ᱠᱩᱨᱩᱢᱩᱴᱩᱭᱮᱫᱟᱭ᱾ ᱟᱹᱰᱤ ᱟᱸᱴᱮ ᱡᱟᱹᱯᱤᱫ ᱟᱠᱟᱫ ᱛᱟᱠ ᱨᱮ ᱟᱪᱠᱟ ᱢᱟᱫ ᱛᱮ ᱱᱚᱝᱠᱟᱭ ᱴᱷᱮᱞᱟᱣ ᱚᱪᱚᱭᱮᱱ ᱛᱮ ᱥᱳᱦᱚᱱ ᱫᱚ ᱟᱪᱠᱟ ᱜᱮᱭ ᱮᱵᱷᱮᱱ ᱮᱱᱟ᱾ ᱢᱮᱱᱠᱷᱟᱱ ᱵᱟᱭ ᱵᱮᱸᱜᱮᱫ ᱞᱮᱫᱼᱟ ᱥᱮ ᱵᱮᱨᱮᱫ ᱦᱚᱸ ᱵᱟᱭ ᱵᱮᱨᱮᱫ ᱞᱮᱱᱟ᱾ ᱮᱱᱠᱷᱟᱱ ᱢᱤᱫ ᱫᱚᱢ ᱜᱟᱨᱟᱣ ᱜᱟᱨᱟᱣᱮ ᱩᱦᱩ ᱦᱩ ᱦᱩ ᱠᱮᱫ ᱛᱮ ᱮᱴᱟᱜ ᱯᱟᱦᱴᱟ ᱥᱮᱱᱮ ᱥᱟᱨᱛᱟ ᱟᱹᱪᱩᱨᱮᱱᱟ᱾ ᱟᱨᱦᱚᱸ ᱡᱟᱹᱯᱤᱫ ᱞᱟᱹᱜᱤᱫ ᱯᱚᱨᱛᱚᱱ ᱠᱮᱫᱟ᱾ ᱢᱮᱱᱫᱚ ᱡᱟᱦᱟᱸ ᱞᱮᱠᱟᱭ ᱜᱤᱛᱤᱡ ᱞᱮᱱ ᱛᱟᱦᱮᱸ ᱠᱟᱱᱟ, ᱠᱤᱱᱛᱩ ᱴᱷᱮᱞᱟᱣ ᱵᱟᱲᱟ ᱠᱮᱫᱮᱭᱟ, ᱠᱤᱱᱛᱩ ᱛᱟᱹᱣ ᱨᱮᱦᱚᱸ ᱠᱤᱱᱛᱩ ᱟᱫᱚ ᱵᱟᱭ ᱵᱮᱸᱜᱮᱫ ᱞᱮᱫ ᱨᱮᱦᱚᱸ ᱠᱤᱱᱛᱩ ᱟ ᱩ ᱠᱮᱫᱟᱭ, ᱮᱵᱚᱝ ᱚᱱᱠᱟ ᱠᱟᱛᱮᱫ ᱜᱮ ᱪᱤᱠᱟᱹᱭᱮᱱᱟ, ᱟᱨᱦᱚᱸ ᱠᱤᱱᱛᱩ ᱮᱴᱟᱜ ᱥᱮᱫ ᱥᱟᱦᱟ ᱠᱟᱛᱮᱫ ᱵᱤᱪᱷᱱᱟᱹ ᱠᱷᱚᱱᱟᱜ ᱚᱱᱟ ᱫᱷᱟᱨᱮ ᱨᱮᱭ ᱜᱤᱛᱤᱡ ᱮᱱᱟᱭ᱾ ᱛᱟᱯᱚᱨᱮ ᱡᱟᱦᱟᱸ ᱞᱟᱹᱭᱫᱟᱭ ᱡᱮ ᱡᱟᱶᱟᱭ ᱛᱮᱣᱟᱜ ᱚᱱᱠᱟᱱ ᱦᱟᱞ ᱧᱮᱞ ᱠᱟᱛᱮ ᱥᱳᱱᱟ ᱫᱚ ᱟᱹᱰᱤ ᱜᱟᱨᱛᱮᱭ ᱞᱟᱸᱫᱟ ᱠᱮᱫᱟ ᱟᱨᱮ ᱢᱮᱱ ᱠᱮᱫᱟ, "ᱩᱦ, ᱩᱦ, ᱩᱦᱩ, ᱩᱦᱩ ᱫᱚ ᱪᱮᱫ ᱵᱟᱨᱮᱛᱮ ᱢᱮ?" ᱥᱳᱱᱟᱣᱟᱜ ᱚᱱᱟ ᱠᱟᱛᱷᱟ ᱫᱚᱦᱲᱟ ᱛᱮ ᱡᱟᱹᱯᱤᱫ ᱚᱠᱛᱮ ᱯᱟᱥᱮᱱ ᱥᱚᱦᱚᱱ ᱛᱷᱚᱲᱟ ᱜᱟᱱ ᱫᱚᱭ ᱟᱸᱡᱚᱢ ᱛᱤᱭᱳᱜ ᱞᱮᱫ ᱜᱮᱭᱟ᱾ ᱦᱮᱸ, ᱚᱱᱟ ᱞᱮᱠᱟᱛᱮ ᱡᱟᱹᱯᱤᱫ ᱛᱩᱞᱩᱡ ᱜᱮ ᱟᱨᱦᱚᱸ ᱢᱤᱫ ᱫᱚᱢᱮ ᱦᱚᱦᱚ ᱦᱚᱦᱚ ᱠᱟᱛᱮ ᱵᱟᱨ ᱯᱮ ᱫᱚᱢ ᱢᱚᱪᱟᱭᱮ ᱪᱟᱠᱚᱵ ᱪᱟᱠᱚᱵ ᱠᱮᱫ ᱛᱮ ᱟᱨᱮ ᱡᱟᱹᱯᱤᱫ ᱤᱫᱤᱭᱮᱫ ᱠᱩᱨᱩᱢᱩᱴᱩ ᱠᱮᱫᱟ᱾ ᱢᱮᱱᱫᱚ ᱡᱟᱦᱟᱸ ᱫᱚ ᱱᱚᱰᱮ ᱧᱮᱞᱚᱜ ᱠᱟᱱᱟ ᱡᱮ ᱟᱭᱤᱡ ᱡᱟᱶᱟᱭ ᱥᱚᱦᱟᱱ ᱫᱚ ᱠᱤᱱᱛᱩ ᱵᱟᱭ ᱵᱮᱨᱮᱫ ᱠᱟᱱᱟ ᱮᱵᱚᱝ ᱩᱱᱤᱭᱟᱜ ᱡᱟᱦᱟᱸ ᱜᱤᱛᱤᱡ ᱠᱟᱱᱟᱭ ᱮᱵᱚᱝ ᱚᱱᱟᱜᱮ ᱜᱟᱞᱢᱟᱨᱟᱣ ᱪᱤᱠᱟᱹᱭᱮᱫᱟ, ᱚᱱᱟ ᱧᱮᱞᱮ ᱠᱟᱱᱟᱭ ᱮᱵᱚᱝ ᱯᱷᱮᱰ ᱴᱷᱮᱞᱟᱣ ᱠᱟᱱᱟᱭ, ᱠᱤᱱᱛᱩ ᱟᱨ ᱪᱤᱠᱟᱹᱭᱮᱫᱟᱭ, ᱦᱟᱱᱛᱮᱜ ᱱᱟᱛᱮᱜ ᱠᱟᱱᱟᱭ᱾ ᱟᱨ ᱡᱟᱦᱟᱸ ᱫᱚ ᱢᱚᱪᱟ ᱨᱮᱱᱟᱜ ᱡᱟᱦᱟᱸ ᱫᱚ ᱪᱟᱠᱚᱵ ᱪᱟᱠᱚᱵ ᱠᱟᱛᱮ ᱟᱨᱦᱚᱸ ᱠᱤᱱᱛᱩ ᱜᱤᱛᱤᱡ ᱥᱮ ᱡᱟᱹᱯᱤᱫ ᱨᱮᱱᱟᱜ ᱮ ᱠᱩᱨᱩᱢᱩᱴᱩ ᱠᱮᱫᱟ᱾ ᱥᱳᱱᱟ ᱫᱚ ᱚᱱᱠᱟᱛᱮ ᱚᱱᱠᱟᱧ ᱧᱮᱞ ᱠᱮᱫᱮ ᱠᱷᱟᱱ ᱟᱹᱰᱤ ᱟᱸᱴ ᱞᱟᱸᱫᱟ ᱛᱩᱞᱩᱡ ᱟᱡ ᱡᱟᱶᱟᱭ ᱟᱪᱠᱟ ᱜᱮ ᱢᱩᱭᱮ ᱞᱤᱱ ᱮᱥᱮᱫ ᱠᱮᱫ ᱛᱟᱭ ᱟᱨᱮ ᱢᱮᱱ ᱠᱮᱫᱼᱟ, "ᱪᱮᱞᱮ ᱦᱳ, ᱱᱤᱛᱚᱜ ᱦᱚᱸ ᱵᱟᱢ ᱵᱮᱨᱮᱫᱼᱟ?" ᱠᱤᱱᱛᱩ ᱡᱮ ᱵᱟᱭ ᱵᱮᱨᱮᱫ ᱠᱟᱱ ᱠᱷᱟᱹᱛᱤᱨ ᱛᱮᱜᱮ ᱠᱤᱱᱛᱩ ᱟᱡ ᱡᱟᱶᱟᱭ ᱡᱟᱦᱟᱸ ᱢᱩ ᱠᱤᱱᱛᱩᱭ ᱞᱤᱱ ᱠᱮᱫ ᱛᱟᱭᱟ, ᱦᱮᱸ ᱥᱮ? ᱛᱟᱦᱚᱞᱮ ᱵᱮᱨᱮᱫᱼᱟᱭ ᱥᱮ ᱵᱟᱝ ᱧᱮᱞᱮᱭᱟᱹᱧ᱾ ᱛᱚ ᱵᱮᱪᱟᱨᱟ ᱥᱳᱦᱚᱱ ᱪᱮᱫ ᱮ ᱪᱤᱠᱟᱹᱭᱟ, ᱥᱟᱦᱮᱫ ᱵᱚᱱᱫᱚᱭᱮᱱ ᱛᱮ ᱵᱮᱨᱮᱫ ᱛᱮᱜᱮ ᱦᱩᱭᱮᱱ ᱛᱟᱭᱟ, ᱦᱮᱸ ᱥᱮ? ᱠᱷᱟᱱ ᱫᱩᱲᱩᱵ ᱮᱱᱛᱮ ᱵᱮᱸᱜᱮᱫ ᱢᱟᱨᱥᱟᱞ ᱠᱩᱨᱩᱢᱩᱴᱩᱭᱮᱫᱟ ᱟᱨ ᱥᱮᱛᱟᱜ ᱯᱟᱭᱟᱨ ᱨᱮ ᱟᱡ ᱵᱟᱹᱦᱩ ᱟᱹᱰᱤ ᱟᱸᱴ ᱥᱟᱡᱟᱣ ᱟᱠᱟᱱᱮ ᱧᱮᱞ ᱠᱮᱫᱮ ᱠᱷᱟᱱ ᱦᱟᱦᱟᱲᱟᱜ ᱢᱟᱪᱷᱟᱛᱮᱭ ᱢᱮᱱ ᱠᱮᱫᱟ, "ᱪᱮᱫ ᱵᱮᱯᱟᱨ, ᱦᱮᱸ? ᱟᱸᱜᱟᱜ ᱥᱟᱶᱛᱮ ᱩᱱᱟᱹᱜ ᱟᱛᱮᱢ ᱥᱟᱡᱟᱣᱮᱱ ᱫᱚ?" ᱛᱚ ᱱᱚᱰᱮ ᱡᱟᱦᱟᱸ ᱧᱮᱞᱚᱜ ᱠᱟᱱᱟ ᱡᱮ ᱱᱚᱰᱮ ᱥᱟᱡᱟᱣ ᱠᱟᱛᱮ ᱮ ᱫᱩᱲᱩᱵ ᱟᱠᱟᱱᱟ ᱥᱳᱱᱟ, ᱢᱮᱱᱫᱚ ᱟᱡ ᱵᱟᱹᱦᱩ, ᱦᱮᱸ, ᱥᱳᱦᱚᱱᱮ ᱧᱮᱞ ᱠᱮᱫᱮᱭᱟ ᱟᱨ ᱪᱮᱫ ᱵᱮᱯᱟᱨ ᱠᱟᱱᱟ ᱚᱱᱟᱭ ᱠᱩᱞᱤᱭᱮ ᱠᱟᱱᱟ᱾ ᱤᱱᱟᱹ ᱯᱚᱨᱮ ᱡᱟᱦᱟᱸ ᱱᱚᱰᱮ ᱡᱮ ᱥᱳᱱᱟ ᱫᱚ ᱟᱹᱰᱤ ᱢᱚᱡᱽ ᱞᱟᱸᱫᱟ ᱛᱩᱞᱩᱡ ᱮ ᱢᱮᱱ ᱠᱮᱜᱼᱟ, "ᱵᱟᱢ ᱫᱤᱥᱟᱹᱭᱮᱫᱟ?" ᱥᱳᱦᱟᱱᱮ ᱨᱚᱲ ᱨᱩᱣᱟᱹᱲ ᱠᱮᱫᱟ, "ᱪᱮᱫ ᱤᱧ ᱫᱤᱥᱟᱹᱭᱟ, ᱫᱤᱥᱟᱹᱭ ᱵᱟ?" ᱦᱮᱸ, ᱚᱱᱟ ᱟᱸᱡᱚᱢ ᱠᱟᱛᱮᱫ ᱞᱟᱸᱫᱟ ᱛᱩᱞᱩᱡ ᱮ ᱥᱳᱱᱟ ᱫᱚ ᱛᱷᱚᱲᱟᱭ ᱮᱫᱽᱨᱮᱭᱮᱱ ᱞᱮᱠᱟᱭ ᱢᱮᱥᱠᱚᱡ ᱛᱮᱭ ᱢᱮᱱ ᱠᱮᱫᱟ, "ᱟᱹᱰᱤ ᱛᱮᱫ ᱜᱮᱢ ᱟᱢ ᱫᱚ", ᱰᱮᱥ ᱰᱮᱥ ᱪᱮᱫ ᱞᱮᱫᱟᱭ? "ᱛᱮᱦᱮᱧ ᱫᱚ ᱟᱞᱟᱝᱟᱜ ᱵᱟᱯᱞᱟ ᱫᱤᱱ ᱠᱟᱱ ᱪᱚ? ᱛᱮᱦᱮᱧ ᱫᱚ ᱢᱤᱫ ᱵᱚᱪᱷᱚᱨ ᱞᱟᱝ ᱯᱩᱨᱟᱹᱣᱮᱱᱟ, ᱵᱟᱢ ᱫᱤᱥᱟᱹᱭᱮᱫᱟ?" ᱛᱚ ᱱᱚᱝᱠᱟ ᱞᱮᱠᱟᱛᱮ ᱡᱟᱦᱟᱸ ᱞᱟᱹᱭᱫᱟᱭ ᱡᱮ ᱥᱟᱡᱟᱣ ᱠᱟᱱᱟ ᱪᱮᱫ ᱠᱷᱟᱹᱛᱤᱨ ᱛᱮ, ᱠᱤᱱᱛᱩ ᱟᱡ ᱡᱟᱶᱟᱭ ᱠᱤᱱᱛᱩ ᱵᱟᱭ ᱵᱩᱡᱽ ᱫᱟᱲᱮᱭᱟᱜ ᱠᱟᱱ ᱨᱮᱦᱚᱸ ᱠᱤᱱᱛᱩ ᱚᱱᱟ ᱥᱳᱱᱟ ᱜᱮ ᱪᱤᱠᱟᱹ ᱞᱟᱹᱭ ᱵᱩᱡᱷᱟᱹᱣᱮ ᱠᱟᱱᱟᱭ᱾ ᱩᱯᱷ ᱨᱮ, ᱪᱚᱢᱠᱟᱣ ᱧᱚᱜ ᱠᱟᱛᱮᱫ ᱥᱳᱦᱟᱱᱮ ᱢᱮᱱ ᱠᱮᱫᱟ, "ᱮᱠᱟᱞᱛᱮ ᱫᱤᱥᱟᱹ ᱯᱟᱥᱮᱡ ᱜᱮ ᱵᱟᱝ ᱛᱤᱧ᱾ ᱵᱷᱤᱛᱤᱨ ᱨᱮ ᱟᱹᱭᱠᱟᱹᱣ ᱟᱠᱟᱱ ᱠᱮᱞᱮᱱᱰᱟᱨ ᱥᱮᱱ ᱵᱮᱸᱜᱮᱫ ᱠᱟᱛᱮᱭ ᱢᱮᱱ ᱠᱮᱫᱟ, 'ᱛᱮᱦᱮᱧ ᱫᱚ 16ᱭ ᱢᱟᱨᱪ ᱠᱟᱱᱟ, ᱦᱮᱸ ᱥᱮ? 16ᱭ ᱢᱟᱨᱪ ᱠᱟᱱᱟ᱾ ᱠᱷᱟᱱ ᱟᱹᱠᱤᱱᱟᱜ ᱵᱟᱯᱞᱟ ᱫᱤᱱ ᱨᱮᱭᱟᱜ ᱯᱷᱳᱴᱳ ᱥᱮᱱ ᱵᱮᱸᱜᱮᱫ ᱠᱮᱫ ᱨᱮᱭ ᱧᱮᱞ ᱠᱮᱫᱼᱟ, ᱚᱱᱟ ᱢᱟ ᱟᱹᱰᱤ ᱢᱚᱡᱽ ᱥᱟᱡᱟᱣ ᱟᱠᱟᱱ᱾ ᱤᱱᱟᱹ ᱠᱟᱛᱮᱫ ᱢᱟᱥᱮ ᱢᱩᱞᱩᱡ ᱢᱟᱪᱷᱟ, ᱱᱟᱥᱮ ᱢᱟᱪᱷᱟ ᱞᱟᱸᱫᱟ ᱛᱩᱞᱩᱡ ᱢᱤᱫ ᱜᱷᱟᱹᱲᱤᱡ ᱫᱚ ᱥᱚᱱᱟ ᱥᱮᱱᱮ ᱵᱮᱸᱜᱮᱫ ᱦᱟᱹᱯᱤ ᱠᱮᱫᱼᱟ᱾ ᱦᱮᱸᱥᱮ? ᱱᱚᱰᱮ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ ᱠᱟᱹᱦᱱᱤ ᱨᱮᱱᱟᱜ ᱯᱨᱚᱛᱷᱚᱢ ᱨᱮ, ᱡᱮ ᱥᱚᱱᱟ ᱟᱨ ᱥᱳᱦᱚᱱᱟᱜ ᱡᱟᱦᱟᱸ ᱟᱹᱠᱤᱱᱟᱜ ᱚᱲᱟᱜ ᱨᱮ ᱡᱟᱹᱯᱤᱫ ᱠᱟᱫᱟ ᱠᱤᱱ ᱥᱮᱛᱟᱜ ᱵᱮᱨᱮᱫ ᱛᱚᱨᱟ, ᱠᱤᱱᱛᱩ ᱟᱨ ᱥᱚᱱᱟ ᱫᱚᱭ ᱥᱟᱡᱟᱣ ᱟᱠᱟᱱᱟ᱾ ᱪᱮᱫ ᱞᱟᱹᱜᱤᱫ ᱥᱟᱡᱟᱣ ᱟᱠᱟᱱᱟ, ᱱᱚᱣᱟ ᱦᱚᱸᱵᱚᱱ ᱵᱟᱰᱟᱭ ᱧᱟᱢ ᱠᱮᱫᱟ ᱡᱮ ᱥᱚᱱᱟ ᱟᱨ ᱥᱳᱦᱚᱱᱟᱜ ᱡᱟᱦᱟᱸ ᱛᱮᱦᱮᱧ ᱫᱚ 16 ᱛᱟᱹᱨᱤᱠᱷ, 16 ᱢᱟᱨᱪ ᱠᱟᱱᱟ, ᱟᱨ ᱚᱱᱟ ᱞᱮᱠᱟᱛᱮ ᱥᱚᱱᱟ ᱫᱚ ᱥᱟᱡᱟᱣ ᱟᱠᱟᱱᱟᱭ ᱡᱮ ᱟᱹᱠᱤᱱᱟᱜ ᱡᱟᱦᱟᱸ ᱵᱟᱯᱞᱟ ᱨᱮᱱᱟᱜ ᱢᱤᱫ ᱥᱮᱨᱢᱟ ᱠᱤᱱ ᱞᱮᱵᱮᱫ ᱠᱮᱫᱟ᱾ ᱦᱮᱸ, ᱚᱱᱟ ᱞᱮᱠᱟᱛᱮ ᱟᱹᱠᱤᱱ ᱚᱲᱟᱜ ᱨᱮ ᱟᱹᱠᱤᱱ ᱢᱩᱫᱽ ᱨᱮ ᱢᱤᱫᱴᱟᱝ ᱨᱟᱹᱥᱠᱟᱹ ᱨᱮᱱᱟᱜ ᱠᱷᱚᱵᱚᱨ ᱠᱟᱱᱟ ᱛᱮᱦᱮᱧ ᱫᱚ, ᱡᱮ ᱛᱮᱦᱮᱧ ᱞᱮᱠᱟᱱ ᱫᱤᱱ ᱨᱮ, ᱢᱮᱱᱫᱚ 16 ᱢᱟᱨᱪ ᱨᱮ ᱟᱹᱠᱤᱱ ᱱᱚᱣᱟ ᱵᱟᱯᱞᱟ ᱜᱷᱟᱨᱚᱸᱡᱽ ᱨᱮᱠᱤᱱ ᱯᱟᱹᱭᱲᱤ ᱠᱤᱱ ᱫᱚᱦᱚ ᱞᱮᱫᱟ᱾ ᱦᱮᱸ ᱥᱮ? ᱚᱱᱟ ᱧᱮᱞ ᱠᱟᱛᱮᱫ ᱥᱚᱱᱟᱭ ᱢᱮᱱ ᱠᱮᱫᱟ, "ᱪᱮᱫ ᱩᱱᱟᱹᱜ ᱫᱚᱢ ᱧᱮᱞᱮᱱ ᱠᱟᱱᱟ?" "ᱧᱮᱞᱮᱫ ᱢᱤᱭᱟᱹᱧ," ᱥᱳᱦᱟᱱᱮ ᱢᱮᱱ ᱤᱫᱤ ᱠᱟᱛᱮᱫ, "ᱥᱮᱛᱟᱜ ᱨᱮ ᱛᱮᱦᱮᱧ ᱫᱤᱵᱽᱵᱤ ᱫᱚᱨᱥᱚᱱ ᱦᱩᱭᱮᱱ ᱛᱤᱧᱟ᱾" ᱢᱮᱱᱫᱚ ᱫᱮᱵᱤ ᱫᱚᱨᱥᱚᱱ ᱦᱩᱭᱮᱱ ᱛᱤᱧ ᱞᱮᱠᱟ ᱥᱳᱦᱟᱱᱮ ᱞᱟᱹᱭᱫᱟ, ᱢᱮᱱᱫᱚ ᱥᱚᱱᱟ ᱧᱮᱞ ᱠᱟᱛᱮᱫ᱾ ᱦᱮᱸ, "ᱮᱠᱟᱞ ᱵᱚᱸᱜᱟ ᱠᱩᱲᱤ ᱞᱮᱠᱟᱢ ᱧᱮᱞᱚᱜ ᱠᱟᱱ ᱫᱚ᱾" ᱚᱱᱟ ᱠᱟᱛᱷᱟ ᱟᱸᱡᱚᱢ ᱠᱟᱛᱮᱫ ᱥᱚᱱᱟ ᱫᱚ ᱟᱪᱠᱟ ᱢᱮᱠᱚᱭ ᱪᱚᱨᱚᱠ ᱮᱱᱟ ᱟᱨ ᱟᱹᱲᱟᱹᱨᱤᱭᱟᱹ ᱟᱭᱟᱱᱛᱮ ᱢᱮᱱ ᱠᱮᱫᱟ, "ᱫᱟᱜ ᱟᱨ ᱟᱹᱣᱨᱤᱡ ᱵᱟᱢ ᱧᱮᱞᱮᱠᱟᱱ ᱢᱤᱫ ᱵᱚᱪᱷᱚᱨ ᱛᱮᱜᱮ ᱛᱤᱱᱟᱹᱜ ᱠᱤᱱ ᱵᱩᱰᱷᱤᱭᱮᱱᱟ᱾" ᱦᱮᱸᱥᱮ? "ᱵᱩᱰᱷᱤ, ᱵᱮᱥᱛᱮ ᱟᱹᱨᱥᱤ ᱧᱮᱞᱚᱜ ᱢᱮᱥᱮ," ᱥᱳᱦᱟᱱᱮ ᱢᱮᱱ ᱤᱫᱤ ᱠᱮᱫᱟ, "ᱵᱤᱪᱠᱚᱢ ᱟᱨᱦᱚᱸ ᱛᱷᱚᱲᱟᱢ ᱠᱩᱲᱤ ᱞᱮᱱ, ᱠᱩᱲᱤ ᱱᱚᱝᱠᱮᱱ ᱞᱮᱠᱟ ᱤᱧ ᱢᱟᱱ ᱧᱮᱞᱮᱫ ᱢᱮ᱾" ᱦᱮᱸ, ᱢᱮᱱᱫᱚ ᱠᱩᱲᱤ ᱞᱮᱠᱟ ᱵᱟᱝ ᱫᱚ ᱤᱧ ᱟᱨᱚᱧ ᱧᱮᱞᱮᱫ ᱢᱮ᱾ ᱱᱚᱣᱟ ᱢᱮᱱ ᱠᱟᱛᱮᱫ ᱥᱳᱦᱟᱱ ᱫᱚ ᱟᱪᱠᱟ ᱠᱚᱲᱟᱢ ᱨᱮ ᱥᱚᱱᱟᱭ ᱥᱟᱵ ᱡᱤᱞᱤᱫ ᱠᱮᱫᱮᱭᱟ ᱟᱨ ᱛᱟᱨᱯᱚᱨᱮ ᱚᱸᱰᱮ ᱩᱱᱠᱤᱱᱟᱜ ᱡᱟᱦᱟᱸ ᱟᱹᱠᱤᱱᱟᱜ ᱫᱩᱞᱟᱹᱲ ᱨᱮᱱᱟᱜ ᱢᱤᱫᱴᱟᱝ ᱪᱤᱱᱦᱟᱹ ᱱᱚᱰᱮ, ᱥᱮ ᱟᱹᱠᱤᱱ ᱢᱩᱫᱽᱨᱮ ᱚᱠᱟ ᱞᱮᱠᱟᱱ ᱥᱟᱹᱜᱟᱹᱭ, ᱟᱨ ᱱᱚᱰᱮᱱᱟᱜ ᱪᱤᱛᱟᱹᱨ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱦᱮᱸ, ᱛᱟᱨᱯᱚᱨᱮ ᱚᱸᱰᱮ ᱪᱮᱫ ᱞᱟᱹᱭᱫᱟᱭ ᱡᱮ ᱫᱟᱨᱡᱤᱞᱤᱝ ᱡᱮᱞᱟ ᱨᱮᱭᱟᱜ ᱞᱳᱦᱟᱜᱚᱲ ᱠᱚ ᱵᱟᱜᱟᱱ, ᱟᱨ ᱥᱚᱦᱟᱱ ᱫᱚ ᱚᱱᱟ ᱵᱟᱜᱟᱱ ᱨᱮ ᱦᱮᱰ ᱠᱞᱟᱨᱠ ᱨᱮᱭᱟᱜ ᱮ ᱠᱟᱹᱢᱤᱭᱟ᱾ ᱛᱟᱦᱞᱮ ᱮᱨᱯᱚᱨ ᱯᱚᱨᱚᱵᱚᱨᱛᱤ ᱪᱮᱫ ᱧᱟᱢᱚᱜ ᱠᱟᱱᱟ ᱡᱮ ᱟᱹᱠᱤᱱᱟᱜ ᱜᱷᱟᱨᱚᱸᱡᱽ ᱨᱮᱱᱟᱜ ᱠᱟᱛᱷᱟ ᱵᱚᱱ ᱵᱟᱰᱟᱭ ᱠᱮᱫᱟ᱾ ᱟᱨ ᱱᱤᱛᱚᱜ ᱫᱚᱵᱚᱱ ᱵᱟᱰᱟᱭᱮᱫᱟ ᱡᱮ ᱫᱟᱨᱡᱤᱞᱤᱝ ᱡᱮᱞᱟ ᱨᱮᱭᱟᱜ ᱞᱳᱦᱟᱜᱚᱲ ᱨᱮ ᱪᱟ ᱵᱟᱜᱟᱱ ᱨᱮ ᱥᱳᱦᱟᱱ ᱫᱚ ᱪᱤᱠᱟᱹ ᱠᱟᱱᱟ ᱡᱮ ᱢᱤᱫᱴᱟᱝ ᱦᱮᱰ ᱠᱞᱟᱨᱠ ᱨᱮᱭᱟᱜ ᱮ ᱠᱟᱹᱢᱤᱭᱟ, ᱦᱮᱸ ᱥᱮ᱾ ᱱᱚᱣᱟ ᱦᱩᱫᱟᱹ ᱨᱮᱠᱚ ᱠᱟᱹᱢᱤ ᱠᱟᱱ ᱦᱚᱲ ᱫᱚ ᱵᱳᱨᱳ ᱵᱟᱹᱵᱩ ᱢᱮᱱ ᱛᱮᱠᱚ ᱦᱚᱦᱚᱣᱟᱠᱚᱣᱟ, ᱦᱮᱸ ᱥᱮ᱾ ᱵᱳᱨᱳ ᱵᱟᱹᱵᱩ ᱢᱮᱱᱛᱮ ᱠᱚ ᱦᱚᱦᱚ ᱟᱠᱚᱣᱟ᱾ ᱚᱱᱟ ᱞᱮᱠᱟᱛᱮ ᱥᱳᱦᱚᱱ ᱫᱚ ᱚᱱᱟ ᱪᱟ ᱵᱟᱜᱟᱱ ᱨᱮᱱ ᱵᱳᱨᱳ ᱵᱟᱹᱵᱩ ᱠᱟᱱᱮ᱾ ᱦᱮᱸ, ᱵᱟᱜᱟᱱ ᱨᱮᱭᱟᱜ ᱢᱤᱫ ᱟᱲᱮ ᱨᱮ ᱢᱮᱱᱟᱜ ᱢᱤᱫᱴᱮᱱ ᱴᱤᱞᱟᱹ ᱠᱳᱴ ᱨᱮ ᱟᱹᱰᱤ ᱢᱚᱡᱽ ᱢᱤᱫᱴᱟᱝ ᱵᱟᱝᱞᱳ ᱚᱲᱟᱜ ᱨᱮ ᱡᱩᱨᱤᱯᱟᱹᱨᱤ ᱠᱤᱱ ᱛᱟᱦᱮᱱᱟ᱾ ᱢᱮᱱᱫᱚ ᱚᱱᱟ ᱠᱳᱣᱟᱴᱟᱨ ᱨᱮᱜᱮ ᱢᱤᱫᱴᱟᱝ ᱡᱟᱦᱟᱸ ᱢᱮᱱᱟᱜ ᱟᱠᱟᱫᱟ ᱪᱟ ᱵᱟᱜᱟᱱ ᱨᱮᱱᱟᱜ ᱠᱳᱣᱟᱴᱟᱨ ᱨᱮᱜᱮ ᱠᱤᱱᱛᱩ ᱟᱹᱠᱤᱱ ᱥᱳᱱᱟ ᱟᱨ ᱥᱳᱦᱚᱱ ᱠᱤᱱ ᱪᱤᱠᱟᱹ ᱡᱩᱨᱤᱯᱟᱹᱨᱤ ᱞᱮᱠᱟᱛᱮ ᱠᱤᱱ ᱛᱟᱦᱮᱱᱟ᱾ ᱢᱤᱫᱴᱟᱝ ᱵᱟᱝᱞᱳ ᱢᱮᱱᱟᱜ ᱛᱟᱹᱠᱤᱱ, ᱧᱟᱢ ᱟᱠᱟᱫᱟ ᱠᱤᱱ, ᱦᱮᱸ, ᱠᱳᱣᱟᱴᱟᱨ ᱨᱮᱫᱚ᱾ ᱟᱹᱠᱤᱱ ᱢᱚᱛᱚ ᱜᱮᱠᱤᱱ ᱮᱱᱛᱮ ᱦᱮᱸ ᱦᱚᱵᱚᱨ ᱡᱚᱝ ᱞᱟᱹᱜᱤᱫ ᱫᱚ ᱯᱟᱥᱮᱱ ᱱᱤᱛ ᱦᱚᱸ 6 ᱪᱟᱸᱫᱳ ᱜᱟᱱ ᱛᱟᱺᱜᱤ ᱦᱩᱭᱩᱜ ᱛᱟᱹᱠᱤᱱᱟ, ᱦᱮᱸ ᱥᱮ᱾ ᱢᱮᱱᱫᱚ ᱟᱹᱠᱤᱱ ᱮᱠᱷᱚᱱ ᱫᱚ ᱱᱤᱛ ᱯᱚᱨᱡᱚᱱᱛᱚ ᱟᱹᱠᱤᱱ ᱥᱩᱢᱩᱝ ᱜᱮ ᱢᱮᱱᱟᱜ ᱟᱠᱟᱫ ᱠᱤᱱᱟ ᱮᱵᱚᱝ ᱪᱮᱞᱟ ᱦᱮᱢ ᱦᱚᱵᱚᱨ ᱞᱟᱹᱜᱤᱫ ᱫᱚ ᱮᱠᱷᱚᱱᱳ ᱟᱨᱚ 6 ᱥᱮᱨᱢᱟ ᱵᱟ 6 ᱥᱮᱨᱢᱟ ᱫᱚ 6 ᱪᱟᱸᱫᱳ ᱜᱟᱱ ᱛᱟᱺᱜᱤ ᱛᱟᱲᱟᱜ ᱦᱩᱭᱩᱜ ᱛᱟᱹᱠᱤᱱᱟ, ᱦᱮᱸ ᱥᱮ᱾ ᱮᱠᱮᱱ ᱢᱤᱫᱴᱷᱮᱱ ᱛᱩᱣᱟᱨ ᱱᱮᱯᱟᱞᱤ ᱠᱩᱲᱤ ᱜᱤᱫᱽᱨᱟᱹ ᱟᱹᱠᱤᱱ ᱥᱟᱶᱨᱮ ᱢᱮᱱᱟᱭᱟ᱾ ᱚᱱᱮ ᱚᱱᱠᱟ ᱫᱚ ᱜᱷᱟᱨᱚᱸᱡᱽ ᱨᱮᱭᱟᱜ ᱠᱟᱹᱢᱤ ᱞᱟᱹᱜᱤᱫ ᱠᱤᱱ ᱫᱚᱦᱚ ᱟᱠᱟᱫᱮᱭᱟ, ᱦᱮᱸ ᱥᱮ᱾ ᱱᱮᱯᱟᱞᱤ ᱠᱩᱲᱤ ᱜᱤᱫᱽᱨᱟᱹ ᱟᱹᱠᱤᱱ ᱥᱟᱶᱛᱮ ᱛᱟᱦᱮᱱᱟᱭ, ᱢᱮᱱᱫᱚ ᱩᱱᱤ ᱫᱚ ᱪᱮᱫ ᱟᱹᱠᱤᱱᱟᱜ ᱚᱲᱟᱜ ᱨᱮ ᱜᱷᱟᱨᱚᱸᱡᱽ ᱨᱮᱱᱟᱜ ᱮ ᱠᱟᱹᱢᱤ ᱠᱟᱛᱟ ᱠᱤᱱ ᱠᱟᱱᱟ᱾ ᱱᱩᱭ ᱠᱩᱲᱤ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱠᱟᱧᱪᱤ, ᱦᱮᱸ ᱥᱮ᱾ ᱱᱚᱣᱟ ᱠᱟᱧᱪᱤ ᱮᱵᱚᱝ ᱱᱩᱠᱤᱱ ᱱᱚᱣᱟ ᱠᱟᱹᱦᱱᱤ ᱨᱮ ᱵᱚᱞᱛᱮ ᱟᱨ ᱢᱤᱫᱴᱟᱝ ᱡᱟᱦᱟᱸ ᱪᱩᱨᱤᱛ ᱞᱮᱠᱟᱛᱮ ᱵᱚᱱ ᱵᱟᱰᱟᱭ ᱧᱟᱢᱮ ᱠᱟᱱᱟ, ᱩᱱᱤ ᱫᱚ ᱦᱩᱭᱩᱜ ᱠᱟᱱᱟᱭ ᱠᱟᱧᱪᱤ᱾ ᱦᱟᱨᱟᱠᱤᱱ ᱥᱳᱱᱟ ᱟᱨ ᱥᱳᱦᱟᱱ, ᱦᱮᱸᱥᱮ, ᱡᱩᱨᱤᱯᱟᱹᱨᱤ᱾ ᱟᱨ ᱡᱩᱨᱤᱯᱟᱹᱨᱤ ᱛᱟᱞᱟ ᱨᱮᱭᱟᱜ ᱫᱩᱯᱞᱟᱹᱲ ᱫᱚ ᱟᱹᱰᱤ ᱠᱷᱟᱹᱰᱤ ᱨᱮᱜᱮ ᱛᱟᱦᱮᱸ ᱠᱟᱱ ᱛᱮ ᱱᱚᱣᱟ ᱜᱷᱟᱨᱚᱸᱡᱽ ᱨᱮ ᱫᱚ ᱛᱤᱥ ᱦᱚᱸ ᱢᱤᱫ ᱜᱷᱟᱹᱲᱤᱡ ᱞᱟᱹᱜᱤᱫ ᱦᱚᱸ ᱵᱮᱥᱩᱞᱩᱠ ᱫᱚ ᱵᱟᱝ ᱜᱤᱨᱟᱹ ᱵᱟᱹᱥᱤ ᱫᱟᱲᱮ ᱟᱠᱟᱫ ᱛᱟᱦᱮᱸ ᱠᱟᱱᱟ᱾ ᱢᱮᱱᱫᱚ ᱟᱹᱠᱤᱱ ᱛᱟᱞᱟᱨᱮ ᱡᱟᱦᱟᱸ ᱞᱮᱠᱟ ᱥᱟᱹᱜᱟᱹᱭ ᱥᱮ ᱥᱚᱢᱯᱚᱨᱠᱚ ᱛᱮ ᱢᱮᱱᱟᱜ ᱟᱠᱟᱫ ᱛᱟᱹᱠᱤᱱᱟ ᱥᱮ ᱚᱱᱠᱟ ᱠᱤᱱ ᱟᱪᱟᱨ ᱵᱮᱵᱚᱦᱟᱨ ᱠᱮᱫᱟ ᱟᱹᱠᱤᱱ ᱛᱟᱞᱟᱨᱮ, ᱡᱮ ᱢᱤᱫ ᱜᱷᱟᱹᱲᱤᱡ ᱦᱚᱸ ᱵᱮᱥᱩᱞᱩᱠ ᱢᱮᱱᱫᱚ ᱠᱟᱹᱭᱡᱟᱹ ᱠᱷᱟᱹᱯᱟᱹᱨᱤ ᱨᱮᱱᱟᱜ ᱡᱟᱦᱟᱸ ᱠᱟᱛᱷᱟ ᱠᱤᱱᱛᱩ ᱵᱟᱝ ᱛᱟᱦᱮᱸ ᱠᱟᱱᱟ᱾ ᱱᱤᱛ ᱫᱷᱟᱹᱨᱤᱡ ᱛᱮ ᱢᱮᱱᱫᱚ ᱟᱹᱣᱨᱤ ᱦᱩᱭᱩᱜᱼᱟ ᱟᱹᱠᱤᱱ ᱛᱟᱞᱟᱨᱮ᱾ ᱱᱚᱣᱟ ᱜᱷᱟᱨᱚᱸᱡᱽ ᱪᱷᱟᱰᱟ ᱠᱟᱛᱮᱫ ᱟᱨᱦᱚᱸ ᱤᱥᱤ ᱜᱷᱟᱨᱚᱸᱡᱽ ᱜᱟᱱ ᱦᱚᱲ ᱦᱚᱯᱚᱱ ᱱᱚᱣᱟ ᱵᱟᱜᱟᱱ ᱨᱮᱠᱚ ᱛᱟᱦᱮᱸ ᱠᱟᱱᱟ᱾ ᱫᱚ ᱟᱹᱠᱤᱱ ᱪᱷᱟᱰᱟ ᱦᱚᱸ ᱡᱟᱦᱟᱸ ᱢᱮᱱᱫᱟ ᱤᱥᱤ ᱜᱷᱟᱨᱚᱸᱡᱽ ᱢᱮᱱᱫᱚ 20ᱴᱤ ᱜᱟᱱ ᱯᱚᱨᱤᱵᱟᱨ ᱛᱚ ᱥᱮ ᱜᱷᱟᱨᱚᱸᱡᱽ, ᱦᱮᱸ, ᱛᱟᱦᱮᱸ ᱠᱟᱱᱟ ᱠᱚ ᱞᱮᱫᱟᱭ᱾ ᱢᱮᱱᱠᱷᱟᱱ ᱩᱱᱠᱩ ᱫᱚ ᱞᱟᱛᱟᱨ ᱫᱟᱨᱡᱟ ᱨᱮᱭᱟᱜ ᱠᱟᱹᱢᱤ ᱨᱮ ᱢᱮᱱᱟᱜ ᱠᱚᱛᱮ ᱯᱷᱟᱨᱟᱠ ᱢᱟᱪᱷᱟᱨᱮ ᱢᱮᱱᱟᱜ ᱞᱮᱱ ᱚᱲᱟᱜ ᱨᱮᱠᱚ ᱛᱟᱦᱮᱱᱟ᱾ ᱱᱤᱭᱟᱹ ᱢᱤᱫ ᱵᱚᱪᱷᱚᱨ ᱫᱤᱱ ᱛᱮᱜᱮ ᱥᱳᱱᱟ ᱫᱚ, ᱛᱚ ᱟᱹᱠᱤᱱ ᱡᱟᱦᱟᱸ ᱱᱚᱣᱟ ᱪᱟ ᱵᱟᱜᱟᱱ ᱨᱮᱱᱟᱜ ᱡᱟᱦᱟᱸ ᱠᱳᱣᱟᱨᱴᱟᱨ ᱠᱤᱱ ᱧᱟᱢ ᱞᱮᱫᱟ, ᱩᱱᱠᱤᱱ ᱫᱚ ᱡᱮᱦᱮᱛᱩ ᱢᱟᱨᱟᱝ ᱢᱤᱫᱴᱟᱝ ᱵᱟᱝᱞᱳ, ᱚᱸᱰᱮ ᱠᱤᱱ ᱛᱟᱦᱮᱱᱟ᱾ ᱮᱵᱚᱝ ᱱᱚᱣᱟ ᱨᱮ ᱡᱟᱦᱟᱸᱭ ᱟᱵᱚ ᱪᱟ ᱵᱟᱜᱟᱱ ᱨᱮ ᱟᱨᱚ ᱡᱟᱦᱟᱸᱭ ᱠᱚ ᱠᱟᱹᱢᱤ ᱠᱟᱱᱟ ᱞᱟᱛᱟᱨ ᱜᱟᱛᱟᱠ, ᱞᱟᱛᱟᱨ ᱫᱷᱟᱯ ᱨᱮᱱ, ᱩᱱᱠᱩ ᱦᱚᱸ ᱠᱤᱱᱛᱩ ᱱᱚᱰᱮ ᱢᱚᱴᱟᱢᱩᱴᱤ ᱞᱮᱫᱟᱭ ᱛᱤᱱᱟᱹᱜ ᱜᱟᱱ, 20ᱴᱤ ᱜᱟᱱ ᱪᱤᱠᱟᱹ ᱢᱮᱱᱫᱚ ᱤᱥᱤ ᱜᱷᱟᱨᱚᱸᱡᱽ, ᱢᱮᱱᱫᱚ 20 ᱜᱚᱴᱟᱝ ᱜᱟᱱ ᱯᱚᱨᱤᱵᱟᱨ ᱥᱮ ᱜᱷᱟᱨᱚᱸᱡᱽ ᱱᱚᱰᱮ ᱟᱨᱚ ᱜᱤᱨᱟᱹᱵᱟᱹᱥᱤ ᱠᱟᱛᱮᱫ ᱢᱮᱱᱟᱜ ᱟᱠᱟᱫ ᱠᱚᱣᱟ᱾ ᱛᱟᱦᱞᱮ ᱱᱤᱭᱟᱹ ᱢᱤᱫ ᱵᱚᱪᱷᱚᱨ ᱛᱮᱜᱮ, ᱢᱤᱫ ᱵᱚᱪᱷᱚᱨ ᱫᱤᱱ ᱛᱮᱜᱮ ᱥᱳᱱᱟ ᱫᱚ ᱪᱤᱠᱟᱹᱭᱮᱱᱟ ᱡᱮ ᱚᱱᱟ ᱠᱚ ᱜᱷᱟᱨᱚᱸᱡᱽ ᱨᱮᱱ ᱢᱟᱹᱡᱷᱤ ᱠᱚ ᱥᱟᱶ ᱟᱹᱰᱤᱭᱮ ᱦᱮᱲᱟ ᱜᱷᱮᱥᱟ ᱟᱠᱟᱱᱟ ᱟᱨ ᱱᱟᱱᱟ ᱠᱟᱹᱠᱤ ᱦᱤᱞᱤ ᱫᱟᱹᱭ ᱮᱢᱟᱱ ᱛᱮᱭᱟᱜ ᱥᱟᱹᱜᱟᱹᱭ ᱠᱚ ᱯᱟᱛᱟᱣ ᱠᱟᱛᱮᱫ ᱩᱱᱠᱩ ᱥᱟᱶ ᱮ ᱯᱮᱲᱟ ᱟᱠᱟᱱᱟ᱾ ᱦᱮᱸ, ᱡᱮᱦᱮᱛᱩ ᱚᱱᱟ ᱪᱟ ᱵᱟᱜᱟᱱ ᱨᱮᱱ ᱢᱤᱫᱴᱟᱝ ᱚᱯᱷᱤᱥᱟᱨ ᱥᱮ ᱦᱮᱰ ᱠᱞᱟᱨᱠ ᱞᱮᱠᱟᱛᱮ ᱠᱟᱹᱢᱤ ᱠᱟᱱᱟᱭ ᱮᱵᱚᱝ ᱚᱸᱰᱮ ᱡᱮᱦᱮᱛᱩ ᱠᱳᱣᱟᱨᱴᱟᱨ ᱢᱮᱱᱟᱭ ᱠᱟᱫᱮᱭᱟ ᱮᱵᱚᱝ ᱩᱱᱠᱩ ᱡᱟᱦᱟᱸ ᱠᱳᱣᱟᱨᱴᱟᱨ ᱵᱟᱫᱮ ᱡᱟᱦᱟᱸᱭ ᱟᱨᱚ ᱠᱟᱹᱢᱤ ᱠᱚ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱥᱟᱶᱛᱮ ᱠᱤᱱᱛᱩ ᱚᱠᱟ ᱞᱮᱠᱟ ᱥᱟᱹᱜᱟᱹᱭ ᱨᱮᱱᱟᱜ ᱢᱤᱫᱴᱟᱝ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱦᱮᱸ ᱥᱮ᱾ ᱱᱩᱠᱩ ᱥᱟᱶᱛᱮ ᱱᱟᱯᱟᱭ ᱥᱟᱹᱜᱟᱹᱭᱮ ᱫᱚᱦᱚ ᱟᱠᱟᱫᱟ ᱟᱨ ᱚᱱᱟ ᱞᱮᱠᱟᱛᱮ ᱩᱱᱠᱩ ᱪᱤᱠᱟᱹ ᱟᱠᱟᱱᱟ, ᱯᱮᱲᱟ ᱞᱮᱠᱟ᱾ ᱚᱠᱛᱚ ᱨᱮᱫᱚ ᱟᱡ ᱜᱮ ᱚᱱᱟ ᱠᱚ ᱢᱮᱱᱟ ᱠᱚ ᱞᱮᱱ ᱥᱮᱱ ᱫᱟᱬᱟ ᱵᱟᱲᱟᱭ ᱪᱟᱞᱟᱜᱼᱟ᱾ ᱦᱮᱸ, ᱟᱨ ᱜᱷᱟᱱᱮ ᱫᱚ ᱠᱟᱧᱪᱤ ᱦᱚᱛᱮᱛᱮ ᱩᱱᱠᱩ ᱢᱩᱫᱽᱨᱮᱱ ᱟᱫᱚᱢ ᱟᱫᱚᱢ ᱠᱚ ᱟᱹᱠᱤᱱᱟᱜ ᱚᱲᱟᱜ ᱨᱮᱦᱚᱸ ᱟᱹᱜᱩ ᱚᱪᱚ ᱠᱚ ᱠᱟᱛᱮᱫ ᱮᱢᱟᱱ ᱛᱮᱠᱚ ᱜᱟᱞᱢᱟᱨᱟᱣ ᱛᱟᱦᱮᱸ ᱠᱟᱱᱟ᱾ ᱩᱱᱠᱩ ᱟᱭᱳ ᱦᱚᱲ ᱠᱚ ᱥᱟᱶ ᱥᱳᱱᱟ ᱫᱚ ᱟᱹᱰᱤ ᱜᱮᱠᱚ ᱠᱩᱥᱤᱭᱟᱭ ᱠᱟᱱ ᱛᱟᱦᱮᱸ ᱠᱟᱱᱟ᱾ 10 ᱵᱟᱡᱟᱜ ᱛᱟᱞᱟ ᱚᱠᱛᱮ ᱜᱟᱱ ᱥᱳᱦᱚᱱ ᱫᱚ ᱚᱯᱷᱤᱥ ᱛᱮᱭ ᱢᱚᱦᱰᱟᱭᱮᱱᱟ ᱟᱨ ᱥᱳᱱᱟ ᱫᱚ ᱵᱟᱦᱨᱮ ᱜᱮᱴ ᱦᱟᱹᱵᱤᱡ ᱩᱱᱤᱭ ᱧᱮᱞ ᱜᱚᱫ ᱠᱮᱫᱮᱭᱟ᱾ ᱜᱮᱴ ᱯᱟᱨᱚᱢᱚᱜ ᱛᱮ ᱥᱳᱦᱚᱱ ᱥᱟᱭᱠᱮᱞ ᱨᱮᱭ ᱫᱮᱡᱚᱜ ᱞᱟᱦᱟᱨᱮ ᱥᱳᱱᱟ ᱫᱚ ᱩᱱᱤ ᱦᱚᱦᱚᱣᱟᱛᱮᱭ ᱢᱮᱛᱟᱫᱮᱭᱟ, "ᱟᱢ ᱞᱟ, ᱟᱸᱡᱚᱢ ᱢᱮ, ᱛᱮᱦᱮᱧ ᱫᱚ ᱚᱯᱷᱤᱥ ᱠᱷᱚᱱ ᱛᱷᱚᱲᱟ ᱞᱟᱦᱟ ᱢᱟᱪᱷᱟ ᱨᱩᱣᱟᱹᱲ ᱢᱮ᱾ ᱛᱮᱦᱮᱧ ᱫᱚ ᱵᱩᱨᱩ ᱥᱮᱱ ᱫᱟᱬᱟ ᱵᱟᱲᱟ ᱞᱟᱝ ᱪᱟᱞᱟᱜᱼᱟ᱾ ᱟᱹᱰᱤ ᱫᱤᱱ ᱵᱟᱞᱟᱝ ᱥᱮᱱ ᱟᱠᱟᱱᱟ᱾ ᱟᱞᱟᱝᱟᱜ ᱡᱟᱦᱟᱸ ᱵᱟᱯᱞᱟ ᱨᱮᱭᱟᱜ ᱯᱟᱹᱦᱤᱞ ᱥᱮᱨᱢᱟ ᱯᱩᱨᱟᱹᱣᱮᱱᱟ ᱫᱤᱱ ᱨᱮ ᱚᱱᱛᱮ ᱫᱟᱬᱟ ᱵᱟᱲᱟ ᱪᱟᱞᱟᱜ ᱥᱟᱱᱟᱭᱤᱫᱤᱧ ᱠᱟᱱᱟ᱾" ᱟᱫᱚ ᱱᱚᱣᱟ ᱡᱚᱠᱷᱚᱱ ᱚᱯᱷᱤᱥᱮ ᱪᱟᱞᱟᱜ ᱠᱟᱱᱟ ᱥᱳᱦᱟᱱ, ᱚᱱᱟ ᱩᱱ ᱚᱠᱛᱚ ᱪᱤᱠᱟᱹ, ᱥᱟᱭᱠᱮᱞ ᱫᱮᱡᱚᱜ ᱢᱟᱲᱟᱝ ᱨᱮᱜᱮ ᱪᱤᱠᱟᱹ ᱥᱳᱦᱟᱱᱮ ᱢᱮᱛᱟᱭ ᱠᱟᱱᱟ ᱡᱮ, "ᱛᱮᱦᱮᱧ ᱫᱚ ᱚᱯᱷᱤᱥ ᱠᱷᱚᱱᱟᱜ ᱟᱹᱰᱤ ᱛᱟᱲᱟᱛᱟᱲᱤ ᱦᱤᱡᱩᱜ ᱢᱮ, ᱟᱨ ᱡᱮᱦᱮᱛᱩ ᱟᱞᱟᱝᱟᱜ 16ᱭ ᱢᱟᱨᱪ ᱯᱟᱨᱚᱢ ᱟᱠᱟᱱᱟ, ᱛᱚ ᱟᱞᱟᱝ ᱱᱚᱣᱟ ᱯᱳᱭᱞᱳ ᱥᱮᱨᱢᱟ ᱦᱩᱭᱮᱱ ᱛᱟᱞᱟᱝᱟ ᱵᱟᱯᱞᱟ ᱨᱮᱱᱟᱜ ᱢᱤᱫ ᱥᱮᱨᱢᱟ, ᱛᱚ ᱚᱱᱟ ᱞᱮᱠᱟᱛᱮ ᱟᱫᱚ ᱱᱚᱣᱟ ᱛᱮᱦᱮᱧ ᱫᱚ ᱚᱯᱷᱤᱥ ᱠᱷᱚᱱ ᱨᱩᱣᱟᱹᱲ ᱠᱟᱛᱮ, ᱞᱚᱜᱚᱱ ᱨᱩᱣᱟᱹᱲ ᱠᱟᱛᱮ ᱪᱮᱫ ᱫᱟᱬᱟ ᱞᱟᱝ ᱪᱟᱞᱟᱜᱼᱟ, ᱢᱤᱫᱴᱟᱝ ᱫᱟᱬᱟ ᱪᱟᱞᱟᱜ ᱨᱮᱱᱟᱜ ᱥᱟᱱᱟ, ᱪᱤᱠᱟᱹ ᱱᱚᱰᱮ ᱤᱪᱪᱷᱟᱹ ᱥᱮ ᱥᱟᱱᱟᱭ ᱯᱨᱚᱠᱟᱥ ᱠᱮᱫᱟ ᱥᱳᱱᱟ ᱫᱚ, ᱦᱮᱸ ᱥᱮ᱾ ᱥᱳᱦᱟᱱᱮ ᱵᱟᱰᱟᱭᱟ ᱵᱩᱨᱩ ᱪᱮᱛᱟᱱ ᱨᱮ ᱢᱮᱱᱟᱜᱼᱟ ᱢᱤᱫᱴᱮᱱ ᱦᱩᱴᱦᱩᱴᱩ ᱫᱷᱤᱨᱤ, ᱫᱩᱲᱩᱵ ᱠᱟᱛᱮᱫ ᱚᱸᱰᱮ ᱠᱷᱚᱱ ᱯᱷᱟᱨᱟᱠ ᱠᱟᱨᱮ ᱰᱮᱥ ᱰᱮᱥ ᱱᱮᱯᱟᱞ ᱥᱤᱢᱟᱹᱱᱟ ᱨᱮ ᱧᱮᱞ ᱧᱟᱢᱚᱜᱼᱟ ᱢᱟᱹᱪᱤ ᱜᱟᱫᱟ ᱥᱮᱱ ᱵᱮᱸᱜᱮᱫ ᱟᱬᱜᱚᱭ ᱫᱚ ᱥᱚᱱᱟ ᱤᱫᱤᱭᱮ ᱠᱩᱥᱤᱭᱟᱠᱟᱱ᱾ ᱨᱚᱲ ᱨᱩᱣᱟᱹᱲ ᱠᱟᱛᱮᱫ, ᱟᱪᱪᱷᱟ, ᱵᱮᱥ ᱜᱮ, ᱞᱟᱦᱟ ᱨᱮᱜᱮᱧ ᱨᱩᱣᱟᱹᱲᱟ, ᱮᱱᱠᱷᱟᱱ 3 ᱵᱟᱡᱟᱜ ᱞᱮᱠᱟ᱾ ᱢᱮᱱᱫᱚ ᱨᱩᱣᱟᱹᱲᱟᱹᱧ, ᱠᱤᱱᱛᱩ ᱮᱴᱟᱜ ᱫᱤᱱ ᱠᱷᱚᱱ ᱫᱚ ᱛᱮᱦᱮᱧ ᱫᱚ 3 ᱵᱟᱡᱟᱜ ᱛᱮᱜᱮᱧ ᱨᱩᱣᱟᱹᱲ ᱦᱤᱡᱩᱜᱼᱟ᱾ ᱚᱱᱟ ᱢᱮᱱ ᱠᱟᱛᱮᱫ ᱩᱱᱤ ᱫᱚ ᱥᱟᱭᱠᱮᱞ ᱨᱮᱭ ᱫᱮᱡ ᱮᱱᱛᱮ ᱚᱯᱷᱤᱥ ᱮ ᱢᱚᱦᱰᱟᱣ ᱮᱱᱟ᱾ ᱥᱚᱱᱟ ᱦᱚᱸ ᱟᱹᱠᱤᱱᱟᱜ ᱜᱤᱛᱤᱡ ᱠᱷᱟᱹᱰᱟᱹᱭᱟᱛᱮ ᱦᱮᱡ ᱨᱩᱣᱟᱹᱲ ᱮᱱᱛᱮ ᱢᱤᱫ ᱜᱷᱟᱹᱲᱤᱡ ᱫᱩᱲᱩᱵ ᱡᱤᱨᱟᱹᱣ ᱨᱮ ᱯᱚᱨᱛᱚᱱ ᱠᱮᱫᱟ᱾ ᱟᱪᱠᱟ ᱜᱮ ᱩᱱᱤ ᱫᱚ ᱟᱡ ᱡᱟᱶᱟᱭᱟᱜ ᱚᱞᱚᱜ ᱴᱮᱵᱤᱞ ᱨᱮ ᱟᱭᱢᱟ ᱚᱞ ᱠᱟᱜᱚᱡᱽ ᱧᱮᱞ ᱧᱟᱢ ᱠᱮᱫᱟ᱾ ᱟᱡ ᱡᱟᱶᱟᱭᱮ ᱡᱟᱦᱟᱸ ᱛᱤᱥ ᱚᱱᱠᱟ ᱚᱞ ᱠᱟᱜᱚᱡᱽ ᱵᱟᱹᱜᱤ ᱚᱴᱚᱣᱟᱜ ᱨᱮ ᱥᱚᱱᱟ ᱫᱚ ᱟᱹᱰᱤ ᱡᱚᱛᱚᱱ ᱨᱮ ᱚᱱᱟ ᱠᱚᱭ ᱥᱟᱢᱴᱟᱣ ᱡᱩᱛ ᱠᱟᱜᱼᱟ᱾ ᱦᱮᱸ, ᱚᱱᱟ ᱦᱮᱣᱟ ᱞᱮᱠᱟᱛᱮ ᱩᱱᱤ ᱫᱚ ᱴᱮᱵᱤᱞ ᱥᱮᱱᱮ ᱞᱟᱦᱟ ᱤᱫᱤᱭᱮᱱ ᱛᱮ ᱟᱨ ᱚᱱᱟ ᱠᱚ ᱠᱟᱜᱚᱡᱽ ᱥᱟᱱᱟᱢᱟᱜ ᱮ ᱮᱦᱚᱵ ᱮᱱᱟ᱾ ᱥᱚᱱᱟᱭ ᱧᱮᱞ ᱠᱮᱫᱟ ᱡᱮ ᱚᱱᱟ ᱠᱚ ᱠᱟᱜᱚᱡᱽ ᱨᱮ ᱢᱤᱫᱴᱮᱱ ᱠᱟᱹᱢᱤ ᱥᱮ ᱠᱤᱥᱟᱹ ᱟᱜ ᱡᱟᱶᱟᱭ ᱫᱚ ᱚᱞ ᱟᱠᱟᱫᱼᱟ ᱟᱨᱮ ᱚᱱᱟ ᱫᱚ ᱠᱳᱞᱠᱟᱛᱟ ᱠᱷᱚᱱ ᱪᱷᱟᱯᱟ ᱥᱚᱫᱚᱨ ᱚᱪᱚ ᱞᱟᱹᱜᱤᱫ ᱮ ᱢᱮᱱ ᱟᱠᱟᱣᱱᱟ᱾ ᱥᱚᱱᱟ ᱫᱚ ᱛᱷᱚᱲᱟᱭ ᱦᱟᱦᱟᱲᱟᱜ ᱮᱱᱟ, ᱮᱱᱛᱮ ᱟᱡ ᱡᱟᱶᱟᱭ ᱡᱮ ᱱᱚᱝᱠᱟᱭ ᱡᱟᱦᱟᱸ ᱛᱚ ᱡᱟᱦᱟᱸᱭ ᱠᱚ ᱚᱞ ᱫᱟᱲᱮᱭᱟᱜᱼᱟ ᱥᱮ ᱚᱞ ᱵᱟᱨᱮ, ᱚᱱᱟ ᱫᱚ ᱮᱠᱟᱞᱛᱮ ᱵᱟᱭ ᱵᱟᱰᱟᱭ ᱠᱟᱱ ᱛᱟᱦᱮᱸ ᱠᱟᱱᱟ, ᱦᱮᱸᱥᱮ᱾ ᱛᱚ ᱱᱚᱰᱮ ᱯᱚᱨᱡᱚᱱᱛᱚ ᱛᱟᱦᱚᱞᱮ ᱠᱟᱹᱴᱤᱡ ᱨᱟᱠᱟᱵ ᱦᱩᱭ ᱞᱮᱱ ᱜᱮ, ᱪᱮᱫ ᱞᱟᱹᱭᱫᱟᱭ? ᱞᱟᱹᱭᱫᱟᱭ, ᱚᱱᱟᱛᱮ ᱚᱱᱟ ᱚᱞ ᱫᱚ ᱟᱹᱰᱤ ᱟᱸᱴ ᱜᱮ ᱯᱟᱲᱦᱟᱜ ᱥᱟᱱᱟ ᱠᱮᱫᱮᱭᱟ, ᱢᱮᱱᱠᱷᱟᱱᱮ ᱫᱤᱥᱟᱹ ᱠᱮᱫᱼᱟ ᱟᱡ ᱡᱟᱶᱟᱭ ᱡᱚᱢ ᱚᱪᱚ ᱞᱟᱹᱜᱤᱫ ᱟᱥᱲᱟ ᱯᱩᱛᱷᱤ ᱵᱮᱱᱟᱣ ᱦᱩᱭᱩᱜ ᱛᱟᱭᱟ᱾ ᱮᱱᱛᱮ ᱟᱥᱲᱟ ᱡᱚᱢ ᱫᱚ ᱩᱱᱤ ᱟᱹᱰᱤᱭ ᱠᱩᱥᱤᱭᱟᱜᱼᱟ᱾ ᱫᱷᱤᱱᱟᱹᱱ ᱟᱡ ᱡᱟᱶᱟᱭ ᱥᱟᱢᱟᱝ ᱨᱮ ᱟᱥᱲᱟ ᱯᱩᱛᱷᱤ ᱫᱚᱦᱚ ᱨᱮ ᱟᱪᱠᱟ ᱜᱮ ᱚᱱᱮ ᱧᱮᱞ ᱨᱮ ᱩᱱᱤ ᱫᱚ ᱛᱤᱱᱟᱹᱜ ᱱᱟᱦᱟᱜ ᱮ ᱨᱟᱹᱥᱠᱟᱹᱜᱼᱟ᱾ ᱚᱱᱟ ᱵᱮᱱᱟᱣ ᱞᱟᱹᱜᱤᱫ ᱞᱟᱭᱤᱱ ᱠᱷᱚᱱ ᱦᱚᱞᱚᱱ ᱦᱚᱸ ᱠᱚᱭ ᱟᱹᱜᱩ ᱦᱚᱪᱚ ᱟᱠᱟᱫᱟ᱾ ᱠᱷᱟᱱᱮ ᱦᱩᱫᱤᱥ ᱠᱮᱜᱼᱟ ᱡᱮ ᱡᱷᱚᱛᱚ ᱠᱟᱹᱢᱤ ᱥᱟᱹᱛ ᱠᱟᱛᱮᱫ ᱚᱱᱟ ᱚᱞ ᱟᱠᱟᱫ ᱠᱟᱹᱦᱱᱤ ᱫᱚ ᱱᱟᱦᱟᱜ ᱮ ᱯᱟᱲᱦᱟᱣᱟ᱾ ᱚᱱᱟ ᱦᱩᱫᱤᱥ ᱠᱟᱛᱮᱫ ᱩᱱᱤ ᱫᱚ ᱚᱱᱟ ᱠᱚ ᱚᱞ ᱠᱟᱜᱚᱡᱽ ᱠᱚ ᱟᱹᱰᱤ ᱡᱚᱛᱚᱱ ᱛᱮ ᱥᱟᱢᱴᱟᱣ ᱠᱮᱫ ᱛᱮ